ᱟᱢ ᱰᱟᱠᱛᱟᱨ ᱫᱷᱚᱱᱤ ᱥᱚᱨᱮᱱ ᱢᱮᱱ ᱞᱮᱠᱷᱟᱡ, ᱢᱟᱱᱮ, ᱤᱱᱴᱟᱨᱱᱮᱥᱱᱟᱞ ᱟᱢ ᱢᱤᱫᱴᱮᱡ ᱧᱩᱛᱩᱢᱟᱱ ᱦᱚᱲ ᱠᱟᱱᱟᱢ ᱟᱨ ᱱᱚᱝᱠᱟᱱ ᱤᱱᱴᱮᱞᱮᱠᱪᱩᱣᱟᱞ᱾ ᱦᱮᱸ, ᱟᱞᱮ ᱡᱚᱠᱷᱚᱱ ᱡᱩᱣᱟᱹᱱ ᱠᱚᱞᱮ ᱛᱟᱦᱮᱸᱭᱟ, ᱠᱚᱞᱮᱡᱽ ᱠᱚᱨᱮᱞᱮ ᱯᱟᱲᱦᱟᱣᱟ, ᱩᱱ ᱫᱚ ᱟᱢᱟᱜ ᱧᱩᱛᱩᱢ ᱞᱮ ᱟᱸᱡᱚᱢᱟ ᱮᱵᱚᱝ ᱠᱚ ᱢᱮᱱᱟ ᱡᱮ ᱵᱟᱝᱟ, ᱮᱠᱫᱚᱢ ᱚᱠᱟᱨᱮ ᱞᱚᱱᱰᱚᱱ, ᱚᱠᱟᱨᱮ ᱟᱢᱮᱨᱤᱠᱟ ᱨᱮᱭᱟᱜ ᱞᱤᱵᱷᱟᱨᱯᱩᱞ, ᱟᱨ ᱵᱚᱞᱮ ᱫᱩᱢᱠᱟᱹ ᱡᱤᱞᱟᱹ ᱨᱤᱱ, ᱫᱩᱢᱠᱟᱹ ᱨᱤᱱ ᱢᱤᱫᱴᱟᱝ ᱥᱟᱫᱷᱟᱨᱚᱱ ᱯᱚᱨᱤᱵᱟᱨ ᱠᱷᱚᱡᱟᱜ ᱚᱞᱚᱜ ᱯᱟᱲᱦᱟᱣ ᱠᱟᱛᱮ ᱟᱢ ᱢᱤᱫᱴᱮᱡ ᱟᱢᱮᱨᱤᱠᱟᱢ ᱥᱮᱴᱮᱨᱮᱱᱟ ᱟᱨ ᱱᱤᱛᱚᱝ ᱚᱸᱰᱮ ᱛᱟᱦᱮᱸ ᱠᱟᱛᱮ ᱦᱚᱸ ᱟᱵᱚᱣᱟᱜ ᱡᱟᱱᱟᱢ ᱫᱤᱥᱚᱢ ᱵᱷᱟᱨᱚᱛ ᱫᱤᱥᱚᱢ, ᱟᱵᱚᱣᱟᱜ ᱡᱟᱱᱟᱢ ᱫᱤᱥᱚᱢ ᱡᱷᱟᱲᱠᱷᱚᱸᱰ ᱫᱤᱥᱚᱢ, ᱫᱩᱢᱠᱟᱹ ᱫᱤᱥᱚᱢ, ᱱᱚᱜᱼᱚᱭ ᱡᱮ ᱱᱚᱣᱟ ᱩᱢᱮᱨ ᱦᱩᱭᱱᱟ ᱟᱨ ᱟᱢᱟᱜ ᱦᱚᱲ ᱠᱚ ᱦᱤᱨᱤ ᱦᱤᱯᱤᱨᱤ ᱥᱮᱸᱫᱽᱨᱟ ᱧᱟᱢᱮᱫ ᱠᱚᱣᱟᱢ, ᱚᱠᱟᱨᱮ ᱱᱮᱯᱟᱞ ᱨᱮ ᱢᱮᱱᱟᱜ ᱯᱮ ᱦᱚᱲ, ᱚᱠᱟᱨᱮ ᱟᱥᱟᱢ ᱪᱟᱭ ᱵᱟᱜᱟᱱ ᱨᱮ ᱢᱮᱱᱟᱜ ᱯᱮ, ᱚᱠᱟᱨᱮ ᱵᱟᱝᱞᱟᱫᱮᱥ ᱨᱮ ᱢᱮᱱᱟᱜ ᱯᱮ, ᱚᱠᱟᱨᱮ ᱩᱲᱤᱥᱥᱟ, ᱚᱠᱚᱭ ᱫᱚ ᱟᱹᱫᱤᱵᱟᱹᱥᱤ IAS IPS ᱟᱠᱟᱱᱟᱭ, ᱚᱠᱚᱭ ᱫᱚᱭ ᱨᱟᱡᱽᱡᱚᱯᱟᱞ ᱮᱱᱟ ᱫᱨᱳᱯᱚᱫᱤ ᱢᱩᱨᱢᱩ, ᱚᱠᱚᱭ ᱡᱮ ᱨᱟᱥᱴᱨᱚᱯᱚᱛᱤ ᱮᱱᱟᱭ, ᱱᱚᱜᱼᱚᱭ ᱡᱮ ᱟᱢᱟᱜ ᱠᱷᱳᱡᱽ ᱠᱷᱚᱵᱚᱨᱮᱢ ᱦᱟᱛᱟᱣ ᱮᱫᱟ, ᱥᱮᱸᱫᱽᱨᱟ ᱧᱟᱢᱮᱫ ᱠᱚᱣᱟ, ᱱᱚᱣᱟ ᱞᱟᱹᱜᱤᱫ ᱫᱚ ᱟᱹᱰᱤ ᱟᱹᱰᱤ ᱥᱟᱨᱦᱟᱣ᱾ ᱟᱫᱚ ᱢᱟᱥᱮ ᱱᱤᱛᱚᱝ ᱫᱚ ᱚᱠᱟ ᱯᱟᱨᱯᱟᱥ ᱛᱮ ᱱᱤᱭᱟᱹ ᱫᱷᱟᱣ ᱦᱤᱡᱩᱜ ᱨᱮᱭᱟᱜ ᱯᱨᱳᱜᱨᱟᱢ? ᱥᱟᱱᱟᱢ ᱠᱷᱚᱱ ᱞᱟᱦᱟ ᱟᱹᱰᱤ ᱟᱹᱰᱤ ᱥᱟᱨᱦᱟᱣ, ᱠᱚᱢ ᱥᱮ ᱠᱚᱢ ᱱᱤᱛ ᱦᱟᱹᱵᱤᱡ ᱯᱮ ᱫᱤᱥᱟᱹᱭᱮᱫᱤᱧ ᱜᱮᱭᱟ᱾ ᱢᱮᱱᱠᱷᱟᱱ ᱚᱱᱟ ᱞᱟᱦᱟ ᱛᱷᱚᱲᱟ ᱵᱨᱤᱯᱷᱞᱤ ᱤᱧᱟᱹᱜ ᱵᱟᱵᱚᱫ ᱛᱤᱧ ᱞᱟᱹᱭ ᱟᱯᱮᱭᱟ᱾ ᱟᱫᱚ ᱤᱧ ᱫᱚ ᱟᱹᱰᱤ ᱢᱟᱨᱮ ᱦᱚᱲ ᱠᱟᱹᱱᱟᱹᱧ᱾ ᱱᱚᱣᱟ ᱤᱝᱨᱮᱡᱽ ᱨᱟᱡᱽ ᱠᱚ ᱛᱟᱦᱮᱸ ᱠᱟᱱ ᱩᱱ ᱡᱚᱠᱷᱟᱡ ᱨᱮᱱ ᱠᱟᱹᱱᱟᱹᱧ᱾ ᱟᱨ ᱟᱹᱵᱤᱱᱟᱜ ᱡᱚᱱᱢᱚ ᱫᱚ ᱚᱠᱟ ᱥᱮᱨᱢᱟ ᱨᱮ? 1935 ᱨᱮ᱾ ᱵᱟᱯ ᱨᱮ ᱵᱟᱯ ᱨᱮ᱾ 35 ᱨᱮ ᱦᱩᱭ ᱞᱮᱱᱟ᱾ ᱩᱱ ᱡᱚᱠᱷᱟᱡ ᱫᱚ ᱟᱵᱚ ᱮᱨᱤᱭᱟ ᱨᱮ, ᱥᱟᱱᱛᱷᱟᱞ ᱯᱟᱨᱜᱟᱱᱟ ᱮᱨᱤᱭᱟ ᱨᱮ ᱥᱮ ᱡᱷᱟᱲᱠᱷᱚᱸᱰ ᱢᱟ ᱮᱱᱛᱮ ᱵᱟᱝ ᱛᱟᱦᱮᱸ ᱠᱟᱱ, ᱵᱤᱦᱟᱨ ᱛᱟᱦᱮᱸ ᱠᱟᱱᱟ, ᱢᱮᱱᱠᱷᱟᱱ ᱟᱵᱚ ᱮᱞᱟᱠᱟ ᱨᱮᱫᱚ ᱥᱠᱩᱞ ᱠᱚ ᱦᱚᱸ ᱵᱟᱝ ᱛᱟᱦᱮᱸ ᱠᱟᱱᱟ᱾ ᱠᱚᱞᱮᱡᱽ ᱫᱚ ᱢᱤᱫᱴᱮᱡ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱡᱟᱦᱟᱸ ᱞᱮᱠᱟᱛᱮ ᱴᱷᱮᱞᱟ ᱴᱷᱮᱞᱤ ᱠᱟᱛᱮ ᱡᱤᱞᱟᱹ ᱥᱠᱩᱞ ᱤᱧ ᱥᱮᱴᱮᱨ ᱮᱱᱟ, ᱟᱹᱛᱩ ᱨᱮᱭᱟᱜ ᱥᱠᱩᱞ᱾ ᱡᱤᱞᱟᱹ ᱥᱠᱩᱞ ᱫᱚ ᱤᱧ ᱫᱚ 10ᱣᱟᱸ ᱠᱞᱟᱥ ᱤᱧ ᱥᱮᱴᱮᱨ ᱮᱱᱟ᱾ ᱟᱨ ᱩᱱ ᱚᱱᱟ ᱡᱤᱞᱟᱹ ᱥᱠᱩᱞ ᱥᱮᱴᱮᱨ ᱠᱟᱛᱮ ᱜᱮ ᱤᱧᱟᱹᱜ ᱵᱩᱫᱽᱫᱷᱤ ᱫᱚ ᱢᱤᱫᱴᱮᱡ ᱵᱟᱲᱦᱟᱣ ᱮᱱᱟ ᱥᱮ ᱢᱮᱫ ᱦᱚᱸ ᱢᱟᱨᱥᱟᱞ ᱮᱱᱟ᱾ ᱪᱤᱠᱟᱹᱛᱮ ᱚᱱᱟ ᱫᱚ ᱦᱩᱭᱱᱟ, ᱯᱮᱭᱟ ᱦᱟᱭ ᱥᱠᱩᱞ ᱛᱟᱦᱮᱸ ᱠᱟᱱᱟ ᱚᱱᱟ ᱡᱟᱢᱟᱱᱟ, ᱫᱩᱢᱠᱟ, ᱫᱮᱣᱜᱷᱚᱨ ᱟᱨ ᱜᱚᱰᱰᱟ᱾ ᱚᱱᱟ ᱡᱟᱢᱟᱱᱟ ᱨᱮᱫᱚ ᱡᱤᱞᱟᱹ ᱨᱮᱠᱚ ᱞᱟᱹᱴᱩ ᱥᱟᱨ ᱠᱚ ᱛᱟᱦᱮᱱ ᱠᱟᱱ ᱛᱟᱦᱮᱸ ᱯᱮᱭᱟ, DC ᱥᱟᱦᱮᱵᱽ, ᱤᱱᱟᱹ ᱠᱟᱛᱮ SP ᱥᱟᱦᱮᱵᱽ ᱟᱨ ᱥᱤᱵᱤᱞ ᱥᱟᱨᱡᱚᱱ᱾ ᱢᱟᱹᱦᱱᱟᱹ ᱨᱮ ᱢᱤᱫ ᱪᱷᱚᱴ ᱠᱚ ᱦᱤᱡᱩᱜ ᱠᱟᱱ ᱛᱟᱦᱮᱸᱫ ᱥᱠᱩᱞ ᱨᱮ, ᱟᱨ ᱠᱚ ᱜᱟᱞᱢᱟᱨᱟᱣ ᱠᱟᱛᱮ ᱠᱚ ᱪᱟᱞᱟᱜ ᱠᱟᱱ ᱛᱟᱦᱮᱸᱫ᱾ ᱟᱪᱪᱷᱟ᱾ ᱟᱞᱮ ᱠᱚ ᱥᱟᱶ ᱛᱮᱫᱚ ᱵᱟᱠᱚ ᱜᱟᱞᱢᱟᱨᱟᱣ᱾ ᱟᱫᱚ ᱩᱱᱠᱩ ᱧᱮᱞ ᱠᱟᱛᱮ ᱤᱧ ᱫᱚ ᱚᱠᱚᱭᱴᱟᱜ ᱮ ᱤᱢᱯᱨᱮᱥ ᱠᱤᱫᱤᱧᱟ, ᱛᱚ ᱥᱤᱵᱤᱞ ᱥᱟᱨᱵᱷᱮᱱᱴ᱾ ᱟᱪᱪᱷᱟ᱾ ᱟᱨ ᱥᱤᱵᱤᱞ ᱥᱟᱨᱵᱷᱮᱱᱴ ᱫᱚ ᱪᱮᱫᱟᱜ ᱮ ᱤᱢᱯᱨᱮᱥ ᱠᱤᱫᱤᱧᱟ? ᱩᱱᱤ ᱫᱚ ᱧᱩᱛᱩᱢ ᱞᱟᱦᱟᱨᱮ ᱵᱟᱨᱭᱟ ᱟᱠᱷᱚᱨ ᱛᱟᱦᱮᱸ ᱠᱟᱱ ᱛᱟᱭᱟ, ᱰᱟᱠᱛᱚᱨ DR, ᱟᱨ ᱢᱩᱪᱟᱹᱫ ᱨᱮ ᱯᱩᱱᱭᱟ MBBS᱾ ᱟᱫᱚ ᱤᱧ ᱦᱚᱸ ᱚᱱᱠᱟ ᱚᱞᱚᱜ ᱥᱟᱱᱟ ᱠᱤᱫᱤᱧᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱤᱭᱟᱹᱛᱮ ᱢᱚᱱᱮ ᱛᱤᱧ ᱴᱷᱤᱠ ᱠᱮᱫᱟ, ᱴᱷᱤᱠ ᱜᱮᱭᱟ, ᱰᱟᱠᱛᱚᱨᱤᱧ ᱵᱮᱱᱟᱜᱼᱟ᱾ ᱪᱤᱠᱟᱹᱛᱤᱧ ᱵᱮᱱᱟᱜᱼᱟ? ᱞᱟᱦᱟ ᱯᱟᱲᱦᱟᱣ ᱦᱩᱭᱩᱜᱼᱟ, ᱥᱟᱭᱮᱱᱥ ᱯᱟᱲᱦᱟᱣ ᱦᱩᱭᱩᱜᱼᱟ᱾ ᱟᱫᱚ ᱯᱟᱹᱦᱤᱞ ᱢᱟ ᱥᱟᱱᱛᱟᱲ ᱢᱟ ᱠᱚᱞᱮᱡᱽ ᱫᱚ ᱢᱤᱫᱴᱮᱡ ᱦᱚᱸ ᱵᱟᱝ ᱛᱟᱦᱮᱸ, ᱱᱤᱭᱟᱨᱮᱥᱴ ᱣᱟᱡᱽ ᱵᱷᱟᱜᱚᱞᱯᱩᱨ᱾ ᱟᱫᱚ ᱢᱮᱱ ᱠᱮᱫᱟ, ᱵᱷᱟᱜᱚᱞᱯᱩᱨ ᱤᱧ ᱪᱟᱞᱟᱜ ᱠᱷᱟᱱ ᱚᱱᱟ ᱠᱷᱚᱡ ᱪᱮᱫᱟᱜ ᱯᱟᱴᱱᱟ ᱵᱟᱹᱧ ᱪᱟᱞᱟᱜᱼᱟ? ᱚᱱᱟ ᱫᱚ ᱠᱮᱯᱤᱴᱚᱞ ᱠᱟᱱᱟ, ᱯᱞᱮᱥ ᱚᱯᱷ ᱮᱠᱥᱮᱞᱮᱱᱥ ᱞᱟᱨᱱᱤᱝ ᱨᱮᱭᱟᱜ ᱠᱟᱱᱟ᱾ ᱟᱫᱚ ᱥᱟᱭᱮᱱᱥ ᱠᱚᱞᱮᱡᱽ ᱨᱮ ᱦᱩᱭᱮᱱ ᱛᱤᱧᱟ᱾ ᱫᱩᱢᱠᱟ ᱨᱮ? ᱵᱟᱝ, ᱯᱟᱴᱱᱟ᱾ ᱟᱪᱪᱷᱟ, ᱯᱟᱴᱱᱟ ᱨᱮ᱾ ᱦᱮᱸ, ᱥᱟᱭᱮᱱᱥ ᱠᱚᱞᱮᱡᱽ ᱟᱹᱰᱤᱧ ᱠᱩᱥᱤᱭᱮᱱᱟ, ᱥᱟᱭᱮᱱᱥ ᱠᱚᱞᱮᱡᱽ᱾ ᱥᱟᱭᱮᱱᱥ ᱠᱚᱞᱮᱡᱽ ᱠᱟᱱᱟ᱾ ᱢᱮᱱᱠᱷᱟᱱ ᱛᱟᱭᱚᱢ ᱛᱮᱫᱚᱧ ᱵᱟᱰᱟᱭ ᱠᱮᱫᱟ, ᱵᱚᱞᱮ ᱤᱧ ᱫᱚ ᱵᱟᱭᱳᱞᱚᱡᱤ ᱨᱮᱫᱚ ᱵᱟᱝ ᱦᱩᱭ ᱞᱮᱱ ᱛᱤᱧᱟ᱾ ᱟᱨ ᱰᱟᱠᱛᱚᱨ ᱵᱮᱱᱟᱣ ᱞᱟᱹᱜᱤᱫ ᱫᱚ ᱵᱟᱭᱳᱞᱚᱡᱤ ᱟᱹᱰᱤ ᱡᱳᱨ ᱜᱮᱭᱟ᱾ ᱟᱫᱚ ᱚᱱᱟ ᱫᱚ ᱢᱮᱛᱷᱟᱢᱮᱴᱤᱠᱥ ᱨᱮ ᱦᱩᱭᱮᱱᱟ᱾ ᱟᱪᱪᱷᱟ᱾ ᱟᱫᱚ ᱯᱨᱤᱱᱥᱤᱯᱟᱞ ᱴᱷᱮᱱ ᱪᱟᱞᱟᱣ ᱮᱱᱟ, ᱱᱤᱛ ᱦᱚᱧ ᱫᱤᱥᱟᱹᱭᱟ, ᱧᱩᱛᱩᱢ ᱳᱡᱷᱟ ᱥᱟᱨ, ᱟᱹᱰᱤ ᱵᱚᱭᱮᱥ ᱠᱟᱱᱟ᱾ ᱩᱱᱤ ᱴᱷᱮᱱ ᱪᱟᱞᱟᱜ ᱢᱮ, ᱫᱩᱲᱩᱵ ᱠᱟᱛᱮ ᱜᱟᱞᱢᱟᱨᱟᱣ ᱦᱩᱭᱩᱜᱼᱟ᱾ ये क्या बात है जी? कि सर, हम तो डॉक्टर बनना चाहते हैं, लेकिन हमारा मैथमेटिक्स में हुआ। ᱟᱫᱚ ᱟᱹᱰᱤ ᱢᱚᱡᱽ ᱮ ᱵᱩᱡᱷᱟᱹᱣ ᱠᱮᱫᱟ, ᱴᱷᱤᱠ ᱦᱮ ᱡᱤ, बहुत लोग छोड़ देता है, हो जाएगा, हो जाएगा। ᱚᱱᱠᱟ 6 ᱢᱟᱹᱦᱱᱟᱹᱧ ᱵᱤᱛᱟᱹᱣ ᱠᱮᱫᱟ᱾ जब भी सुनते थे कोई छोड़ा, फिर गिड़गिड़ा के जाते थे, बैठा के समझाते थे, ठीक है जी, छोड़ा तो है, लेकिन देखो, वो भी चाहता है या वो भी चाहता है, उसका नंबर तुमसे ᱵᱮᱥᱤ है, ᱚᱱᱠᱟ ᱛᱮ ᱵᱟᱝ ᱦᱩᱭ ᱞᱮᱱ ᱛᱤᱧᱟ᱾ ᱟᱫᱚ 6 ᱢᱟᱹᱦᱱᱟᱹ ᱵᱟᱫ ᱫᱚ ᱤᱧ ᱫᱚ ᱟᱯᱱᱟ ᱵᱚᱨᱤᱭᱟ ᱵᱚᱥᱛᱟ ᱯᱮᱠ ᱠᱟᱛᱮ ᱚᱲᱟᱜ ᱤᱧ ᱨᱩᱣᱟᱹᱲ ᱮᱱᱟ᱾ ᱟᱪᱪᱷᱟ᱾ ᱟᱛᱳ ᱨᱮᱧ ᱨᱩᱣᱟᱹᱲ ᱮᱱᱟ᱾ ᱢᱤᱫ ᱵᱚᱪᱷᱚᱨ ᱤᱧ ᱛᱟᱦᱮᱱᱟ ᱠᱷᱮᱛᱤ ᱵᱟᱲᱤ ᱠᱤᱭᱮ, ᱤᱱᱠᱞᱩᱰᱤᱝ ᱴᱤᱱᱤᱭᱟ ᱵᱟᱡᱟᱣ ᱚᱱᱠᱟ ᱠᱟᱹᱢᱤ ᱦᱚᱛᱟ ᱱᱟᱦᱤ ᱛᱷᱟ᱾ ᱟᱨ ᱢᱤᱫᱴᱮᱡ ᱯᱳᱥᱴ ᱚᱯᱷᱤᱥ ᱤᱧ ᱠᱷᱩᱞᱟᱹᱣ ᱠᱮᱫᱟ᱾ ᱟᱪᱪᱷᱟ᱾ ᱱᱚᱣᱟ ᱤᱭᱟᱹᱛᱮ ᱚᱱᱟ ᱠᱷᱩᱞᱟᱹᱣ ᱠᱮᱫᱟ, ᱤᱱᱰᱤᱯᱮᱱᱰᱮᱱᱥ ᱛᱟᱭᱚᱢ ᱨᱮ ᱥᱚᱨᱠᱟᱨ ᱠᱷᱚᱡ ᱛᱟᱦᱮᱸ ᱠᱟᱱᱟ, ᱵᱚᱞᱮ ᱡᱟᱦᱟᱸ ᱯᱟᱨ ᱱᱟᱦᱤ ᱦᱟᱭ, ᱣᱟᱦᱟᱸ ᱠᱳᱭ ᱟᱫᱢᱤ ᱠᱟᱢ ᱠᱟᱨᱱᱮ ᱠᱮ ᱞᱤᱭᱮ ᱟᱨᱮ ᱪᱷᱳᱴᱟ ᱥᱟ ᱠᱟᱢᱨᱟ ᱫᱮᱜᱟ, ᱩᱥᱠᱳ ᱨᱟᱠᱷᱟ ᱡᱟᱭᱮ᱾ ᱟᱫᱚ ᱟᱞᱮ ᱰᱷᱟᱵᱟ ᱨᱮ ᱢᱤᱫᱴᱮᱱ ᱞᱮ ᱵᱮᱱᱟᱣ ᱠᱮᱫᱟ᱾ ᱟᱨ ᱤᱧ ᱴᱷᱤᱠ ᱟᱢ ᱫᱟᱢ ᱨᱮ᱾ ᱟᱨ 1 ᱥᱟᱞ ᱯᱳᱥᱴ ᱢᱟᱥᱴᱟᱨ ᱤᱧ ᱠᱟᱹᱢᱤ ᱠᱮᱫᱟ᱾ ᱟᱪᱪᱷᱟ᱾ 20 ᱴᱟᱠᱟᱧ ᱧᱟᱢᱮᱫ ᱛᱟᱦᱮᱸᱫ, ᱟᱹᱰᱤ ᱠᱩᱥᱤ᱾ ᱦᱮᱸ, ᱦᱮᱸ, ᱢᱟᱹᱦᱱᱟᱹ ᱢᱟᱥᱤᱠ ᱵᱮᱛᱚᱱ 20 ᱴᱟᱠᱟ᱾ 20 ᱴᱟᱠᱟ᱾ ᱟᱨ ᱚᱱᱟ ᱛᱟᱭᱚᱢ ᱟᱨᱦᱚᱸ ᱯᱟᱴᱱᱟᱧ ᱪᱟᱞᱟᱣ ᱮᱱᱟ᱾ ᱟᱨ 1 ᱵᱚᱪᱷᱚᱨ ᱵᱟᱫ, ᱟᱨ ᱩᱱ ᱡᱚᱠᱷᱟᱡ ᱥᱟᱱᱥᱠᱨᱤᱛ ᱤᱵᱷᱤᱱᱤᱝ ᱵᱟᱭᱳᱞᱚᱡᱤ ᱠᱞᱟᱥ ᱠᱚ ᱠᱷᱩᱞᱟᱹᱣ ᱠᱟᱫᱟ᱾ ᱦᱮᱸ᱾ ᱚᱱᱟ ᱯᱟᱲᱦᱟᱣ ᱠᱟᱛᱮ ᱰᱟᱠᱛᱟᱨᱤᱧ ᱪᱟᱞᱟᱣ ᱮᱱᱟ, ᱰᱟᱠᱛᱟᱨᱤᱧ ᱵᱮᱱᱟᱣ ᱮᱱᱟ᱾ ᱟᱨ ᱚᱸᱰᱮ ᱩᱱ ᱡᱚᱠᱷᱟᱡ ᱫᱚ ᱯᱷᱟᱨᱥᱴ ᱤᱞᱮᱠᱥᱚᱱ ᱵᱟᱝ ᱛᱟᱦᱮᱸ ᱠᱟᱱᱟ, 52 ᱨᱮ᱾ ᱦᱮᱸ᱾ ᱚᱱᱟ ᱨᱮᱱ ᱫᱚ ᱛᱤᱱᱟᱹᱜ MLA ᱠᱚᱠᱚ ᱛᱟᱦᱮᱸ ᱠᱟᱱᱟ ᱚᱱᱛᱮ ᱟᱵᱚᱨᱮᱱ ᱜᱮ᱾ ᱟᱨ ᱯᱟᱦᱞᱟ ᱯᱚᱞᱤᱴᱤᱠᱟᱞ ᱦᱮᱨᱟᱯᱷᱮᱨᱤ ᱫᱚ ᱮᱦᱚᱵ ᱮᱱᱟ ᱚᱸᱰᱮ ᱜᱮ, ᱚᱱᱟ ᱠᱳᱞᱤᱥᱚᱱ ᱜᱚᱵᱷᱚᱨᱱᱢᱮᱱᱴ ᱠᱚᱝᱜᱨᱮᱥ ᱥᱟᱶ ᱛᱮᱠᱚ ᱵᱮᱱᱟᱣ᱾ ᱟᱫᱚ ᱠᱚ ᱵᱮᱱᱟᱣ ᱞᱮᱫ ᱠᱷᱟᱡ ᱢᱟ ᱟᱵᱚ ᱥᱮᱫ ᱢᱟ ᱥᱟᱱᱟᱢ ᱤᱧ ᱵᱟᱰᱟᱭ ᱟᱠᱟᱫ ᱠᱚ ᱛᱟᱦᱮᱸᱫ, ᱤᱱᱠᱞᱩᱰᱤᱝ ᱣᱮᱞᱯᱷᱮᱭᱟᱨ ᱢᱤᱱᱤᱥᱴᱟᱨ ᱚᱠᱟ ᱫᱚ ᱫᱩᱢᱠᱟᱹ ᱨᱮᱱ ᱮ ᱛᱟᱦᱮᱸ ᱠᱟᱱᱟ, ᱵᱟᱹᱨᱤᱭᱟᱹ ᱦᱮᱢᱵᱨᱚᱢ᱾ ᱟᱪᱪᱷᱟ᱾ ᱟᱫᱚ ᱩᱱ ᱡᱚᱠᱷᱟᱡ ᱫᱚ ᱰᱟᱠᱛᱟᱨ ᱵᱮᱱᱟᱣ ᱛᱮ ᱤᱧ ᱫᱚᱧ ᱠᱟᱹᱡ ᱱᱚᱠᱨᱤᱧ ᱮᱦᱚᱵ ᱟᱠᱟᱫ ᱛᱟᱦᱮᱸᱫ᱾ ᱟᱨ ᱪᱟᱞᱟᱣ ᱮᱱᱟ ᱠᱤ ᱥᱟᱨ ᱥᱩᱱᱮ, ᱮᱭᱥᱟ ᱵᱟᱛ ᱦᱟᱭ, ᱥᱠᱚᱞᱟᱨᱥᱤᱯ᱾ ᱵᱟᱨᱭᱟ ᱥᱠᱚᱞᱟᱨᱥᱤᱯ ᱛᱟᱦᱮᱸ ᱠᱟᱱᱟ, ᱢᱤᱫᱴᱮᱡ ᱤᱧ ᱧᱟᱢ ᱞᱮᱫᱟ, ᱟᱨ ᱢᱤᱫᱴᱮᱡ ᱨᱟᱸᱪᱤ ᱥᱮᱫ ᱨᱮᱱ ᱠᱩᱲᱤ ᱥᱩᱵᱷᱟ ᱮᱠᱠᱟ᱾ ᱟᱫᱚ ᱩᱱᱤ ᱫᱚ ᱚᱞᱚᱜ ᱯᱟᱲᱦᱟᱣ ᱫᱚ ᱟᱹᱰᱤ ᱛᱮᱡ ᱜᱮ ᱛᱟᱦᱮᱸ, ᱟᱨ ᱤᱧ ᱫᱚ ᱠᱷᱮᱞᱟ ᱠᱷᱮᱞᱤ ᱦᱩᱭᱩᱜ ᱠᱟᱱ ᱛᱟᱦᱮᱸᱫ, ᱢᱤᱫᱴᱮᱡ ᱯᱨᱚᱭᱟᱥ ᱛᱟᱦᱮᱸ ᱠᱟᱱ ᱛᱤᱧᱟᱹ᱾ ᱚᱱᱠᱟ ᱞᱮᱠᱟᱛᱮ ᱤᱧ ᱫᱚ 65 ᱤᱧ ᱪᱟᱞᱟᱣ ᱮᱱᱟ᱾ ᱟᱫᱚ ᱪᱟᱞᱟᱣ ᱠᱟᱛᱮ ᱚᱱᱠᱟ ᱛᱟᱦᱮᱸ ᱠᱟᱛᱮ, ᱡᱚᱢ ᱦᱮᱣᱟ ᱠᱟᱛᱮ ᱞᱤᱧ ᱱᱚᱰᱮ ᱜᱮᱞᱤᱧ ᱛᱟᱦᱮᱱᱟ᱾ ᱢᱮᱱᱠᱷᱟᱱ ᱟᱯᱮ ᱥᱮ ᱟᱵᱚ ᱵᱷᱟᱨᱚᱛ ᱨᱮᱱ ᱦᱚᱲ ᱵᱟᱹᱧ ᱦᱤᱲᱤᱧ ᱫᱟᱲᱮᱭᱟᱯᱮ ᱠᱟᱱᱟ᱾ ᱚᱱᱟ ᱤᱭᱟᱹᱛᱮ ᱱᱤᱛ ᱦᱟᱹᱵᱤᱡ ᱦᱚᱧ ᱪᱟᱞᱟᱜ ᱦᱤᱡᱩᱜᱼᱟ ᱵᱟᱨᱟᱵᱟᱨ, ᱟᱨ ᱡᱟᱜᱤᱧ ᱫᱟᱲᱮᱭᱟᱜᱼᱟ ᱤᱧ ᱥᱮᱫ ᱠᱷᱚᱱ ᱤᱧ ᱠᱩᱨᱩᱢᱩᱴᱩᱭᱟ᱾ ᱟᱫᱚ ᱢᱚᱴᱟᱢᱩᱴᱤ ᱫᱚ ᱤᱱᱟᱹ ᱠᱟᱱᱟ᱾ ᱱᱚᱣᱟ ᱫᱚ ᱮᱠᱮᱱ ᱤᱧ ᱫᱚ ᱚᱞᱚᱜ ᱯᱟᱲᱦᱟᱣ ᱠᱟᱛᱮ ᱫᱚ ᱵᱟᱹᱧ ᱤᱭᱟᱹ ᱞᱮᱱᱟ, ᱮᱠᱟᱞ ᱯᱤᱭᱳᱨᱞᱤ ᱵᱟᱭ ᱯᱷᱤᱡᱤᱠᱟᱞ ᱮᱯᱷᱟᱨᱴ᱾ ᱟᱪᱪᱷᱟ᱾ ᱚᱱᱟ ᱫᱚ ᱢᱮᱫ ᱢᱟᱨᱥᱟᱞ ᱠᱟᱹᱫᱤᱧ ᱛᱟᱦᱮᱸᱫ, ᱚᱱᱟ ᱛᱮ ᱤᱧ ᱫᱚᱧ ᱧᱮᱞ ᱧᱟᱢᱮᱫ ᱛᱟᱦᱮᱸᱫ ᱱᱟᱣᱟ ᱱᱟᱣᱟ ᱡᱤᱱᱤᱥ᱾ ᱟᱨ ᱩᱥᱠᱮ ᱯᱤᱪᱷᱮ ᱯᱚᱲ ᱡᱟᱛᱟ ᱛᱷᱟ᱾ ᱰᱟᱠᱛᱚᱨ ᱵᱮᱱᱟᱣ ᱞᱟᱦᱟ ᱛᱮ ᱤᱧ ᱫᱚ ᱯᱟᱭᱞᱚᱴ ᱤᱧ ᱵᱮᱱᱟᱣ ᱞᱮᱱᱟ᱾ ᱟᱪᱪᱷᱟ᱾ ᱠᱮᱥᱮ ᱢᱟᱱᱮ, ᱡᱚᱵ ᱢᱮᱰᱤᱠᱮᱞ ᱠᱚᱞᱮᱡᱽ ᱢᱮ ᱯᱟᱲᱷᱛᱮ ᱛᱷᱮ, ᱢᱤᱫᱴᱤᱡ ᱥᱠᱚᱞᱟᱨᱥᱤᱯ ᱩᱰᱩᱠ ᱮᱱᱟ ᱜᱚᱵᱷᱚᱨᱱᱢᱮᱱᱴ ᱚᱯᱷ ᱤᱱᱰᱤᱭᱟ, ᱡᱮ ᱦᱟᱣᱟᱭ ᱡᱟᱦᱟᱡᱽ ᱪᱟᱞᱟᱣᱱᱮ ᱠᱮ ᱞᱤᱭᱮ᱾ ᱩᱥᱢᱮ ᱠᱚᱢᱯᱤᱴᱤᱥᱚᱱ ᱵᱮᱴᱷᱮ ᱦᱳ ᱜᱮᱭᱟ, ᱛᱚ ᱵᱷᱤ ᱦᱳ ᱜᱮᱭᱟ᱾ ᱛᱚ ᱚᱱᱮ ᱚᱱᱠᱟ ᱵᱚᱞᱮ ᱢᱮᱫ ᱢᱟᱨᱥᱟᱞ ᱮᱱ ᱛᱤᱧ ᱟᱨ ᱢᱤᱫᱴᱮᱱ ᱢᱚᱱᱮ ᱛᱟᱦᱮᱸ ᱠᱟᱱᱟ ᱠᱤ ᱫᱮᱠᱷᱛᱮ ᱨᱮᱦᱮ ᱱᱟᱭᱟ ᱱᱟᱭᱟ ᱚᱯᱚᱨᱪᱩᱱᱤᱴᱤ ᱟᱨ ᱩᱥᱠᱮ ᱯᱤᱪᱷᱮ᱾ ᱛᱚ ᱚᱱᱠᱟ ᱞᱮᱠᱟᱛᱤᱧ ᱯᱟᱲᱦᱟᱣ ᱟᱠᱟᱱᱟ᱾ ᱵᱟᱝ, ᱵᱟᱝ᱾ ᱟᱪᱪᱷᱟ, ᱱᱚᱜᱼᱚᱭ ᱡᱮ ᱣᱟᱨᱞᱰ ᱤᱱᱰᱤᱡᱤᱱᱟᱥ ᱰᱮ ᱠᱚ ᱢᱟᱱᱟᱣᱮᱫᱟ 9th August, ᱱᱚᱣᱟ UNO ᱨᱮᱱᱟᱜ ᱰᱤᱠᱞᱟᱨᱮᱥᱚᱱ, ᱟᱨ ᱜᱚᱴᱟ ᱣᱟᱨᱞᱰ ᱡᱟᱠᱟᱛ ᱡᱟᱦᱟᱸ ᱜᱮ ᱠᱟᱱᱴᱨᱤ ᱠᱚ ᱢᱮᱱᱟᱜᱼᱟ, ᱵᱚᱞᱮ ᱚᱱᱟ ᱠᱚᱨᱮ ᱦᱚᱸ ᱴᱨᱟᱭᱵᱮᱞ ᱤᱱᱰᱤᱡᱤᱱᱟᱥ ᱢᱮᱱᱟᱜ ᱠᱚᱣᱟ, ᱟᱵᱚ ᱦᱚᱸ ᱱᱚᱰᱮ ᱵᱷᱟᱨᱚᱛ ᱨᱮ ᱢᱮᱱᱟᱜ ᱠᱚᱣᱟ᱾ ᱟᱫᱚ ᱱᱤᱛ ᱫᱷᱟᱹᱵᱤᱡ ᱦᱚᱸ ᱤᱧ ᱡᱟᱦᱟᱸ ᱞᱮᱠᱟᱧ ᱵᱟᱲᱟᱭᱟ ᱡᱮ ᱵᱷᱟᱨᱚᱛ ᱥᱚᱨᱠᱟᱨ ᱫᱚ ᱱᱤᱛᱚᱝ ᱤᱱᱰᱤᱡᱤᱱᱟᱥ ᱢᱮᱱᱟᱜ ᱵᱚᱱᱟ, ᱴᱨᱟᱭᱵᱮᱞ ᱢᱮᱱᱛᱮ ᱢᱟ ᱵᱟᱭ ᱮᱠᱥᱮᱯᱴ ᱟᱠᱟᱫ ᱵᱚᱱᱟ᱾ ᱮᱠᱟᱞ, ᱮᱠᱟᱞ ᱥᱟᱹᱦᱤ ᱠᱟᱛᱷᱟ, ᱥᱟᱹᱦᱤ ᱠᱟᱛᱷᱟᱢ ᱞᱟᱹᱭᱮᱫᱟ᱾ ᱟᱫᱚ ᱚᱱᱟ ᱞᱟᱹᱜᱤᱫ ᱵᱷᱟᱵᱽᱱᱟ ᱨᱮᱭᱟᱜ ᱠᱟᱛᱷᱟ ᱠᱟᱱᱟ᱾ ᱵᱷᱟᱨᱚᱛ ᱥᱚᱨᱠᱟᱨ ᱫᱚ ᱠᱚ ᱱᱚᱣᱟ ᱠᱚ ᱢᱮᱱᱟ ᱵᱚᱞᱮ ᱱᱚᱰᱮ ᱫᱚ ᱥᱟᱱᱟᱢ ᱜᱮᱞᱮ ᱤᱱᱰᱤᱡᱤᱱᱟᱥ ᱜᱮ, ᱛᱤᱱᱟᱹᱜ ᱢᱮᱱᱟᱜ ᱵᱚᱱᱟ, ᱟᱪᱪᱷᱟ, ᱟᱪᱪᱷᱟ᱾ ᱢᱩᱥᱚᱞᱢᱟᱱ ᱥᱮ ᱥᱚᱵ ᱤᱱᱰᱤᱡᱤᱱᱟᱥ᱾ ᱟᱪᱪᱷᱟ᱾ ᱚᱱᱟ ᱤᱭᱟᱹᱛᱮ ᱥᱯᱮᱥᱟᱞ ᱟᱵᱚ ᱟᱹᱫᱤᱵᱟᱹᱥᱤ ᱠᱟᱛᱮ ᱠᱚ ᱤᱭᱟᱹ, ᱱᱩᱱᱟᱹᱜ ᱦᱟᱹᱵᱤᱡ ᱤᱭᱟᱹ, ᱚᱠᱚᱭ ᱟᱢ ᱢᱟ ᱚᱞᱚᱜ ᱯᱟᱲᱦᱟᱣ ᱦᱚᱲ ᱠᱟᱱᱟᱭ, ᱠᱚᱱᱥᱴᱤᱴᱤᱭᱩᱥᱚᱱ ᱮᱢ ᱯᱟᱲᱦᱟᱣ ᱟᱠᱟᱫ ᱜᱮᱭᱟ᱾ ᱠᱚᱱᱥᱴᱤᱴᱤᱭᱩᱥᱚᱱ ᱨᱮ ᱚᱠᱟ ᱨᱮᱜᱮ ᱵᱟᱹᱱᱩᱜᱼᱟ ᱣᱟᱨᱰ ᱟᱹᱫᱤᱵᱟᱹᱥᱤ ᱥᱮ ᱤᱱᱰᱤᱡᱤᱱᱟᱥ᱾ ᱵᱟᱹᱱᱩᱜᱼᱟ᱾ तो कैसे हम लोग को रिजर्वेशन मिलता है, स्कॉलरशिप मिलता है? ᱛᱚ ᱟᱵᱚ ᱫᱚ ᱵᱷᱤᱰᱤ ᱞᱮᱠᱟ ᱢᱤᱫᱴᱮᱡ ᱠᱮᱴᱮᱜᱚᱨᱤ ᱠᱚ ᱠᱨᱤᱭᱮᱴ ᱠᱮᱫᱟ, ᱥᱤᱰᱤᱭᱩᱞ᱾ ᱥᱤᱰᱤᱭᱩᱞ ᱠᱮᱫ ᱵᱚᱱᱟ ᱠᱚ᱾ ᱥᱤᱰᱤᱭᱩᱞ जो लॉ में 1, 2, 3 शेड्यूल होता है, ᱦᱮᱸ᱾ ᱚᱱᱟ ᱨᱮ ᱢᱤᱫᱴᱮᱡ ᱠᱮᱴᱮᱜᱚᱨᱤ᱾ ᱴᱟᱭᱤᱢ ᱥᱤᱰᱤᱭᱩᱞ, ᱡᱮᱭᱥᱮ ᱴᱟᱭᱤᱢ ᱥᱤᱰᱤᱭᱩᱞ, ᱦᱮᱸ᱾ ᱞᱚ ᱢᱮ ᱥᱤᱰᱤᱭᱩᱞ, ᱦᱮᱸ, ᱟᱫᱚ ᱚᱱᱟ ᱥᱤᱰᱤᱭᱩᱞ ᱴᱨᱟᱭᱤᱵ᱾ ᱱᱚᱣᱟ ᱠᱟᱛᱮ ᱥᱤᱰᱤᱭᱩᱞ 5 ᱥᱮ ᱚᱠᱟᱴᱟᱜ ᱠᱟᱱ ᱠᱚ ᱵᱷᱚᱨᱟᱣ ᱠᱟᱛᱮ ᱱᱚᱣᱟ ᱠᱚ ᱵᱮᱱᱤᱯᱷᱤᱴ ᱠᱚ ᱮᱢᱟ ᱵᱚᱱᱟ᱾ नोइंग फुली वेल कि ठीक है, जो भी है, आदिवासी नहीं बोलेंगे, लेकिन इन लोगों को दरकार है, गरीब है, पिछड़ा है, ᱚᱱᱠᱟ ᱞᱮᱠᱟᱛᱮ ᱵᱚᱱ ᱧᱟᱢ ᱮᱫᱟ᱾ ᱱᱚᱣᱟ ᱠᱟᱛᱷᱟ ᱫᱚ ᱟᱹᱰᱤ ᱠᱚᱢ ᱦᱚᱲ ᱠᱚ ᱵᱟᱲᱟᱭᱟ᱾ ᱤᱱᱟᱹ ᱪᱷᱟᱰᱟ ᱠᱟᱛᱮ ᱥᱟᱱᱛᱟᱲ, ᱢᱩᱱᱰᱟ, ᱳᱨᱟᱸᱣ के नाम से मिलता है, एकदम नहीं है। किसी पर्टिकुलर ᱡᱟᱹᱛ ᱨᱮᱭᱟᱜ ᱫᱚ ᱵᱟᱹᱱᱩᱜᱼᱟ᱾ ᱚᱱᱟ ᱥᱤᱰᱩᱞ ᱨᱮ ᱚᱠᱚᱭ ᱠᱮᱴᱮᱜᱚᱨᱤ ᱨᱮ ᱤᱱᱠᱞᱩᱰ ᱠᱟᱛᱮ ᱠᱚ, ᱤᱱᱟᱹᱜᱮ ᱩᱱᱠᱩ ᱜᱮᱠᱚ ᱮᱢᱟ ᱵᱚᱱ ᱠᱟᱱᱟ᱾ ᱟᱪᱪᱷᱟ, ᱟᱢᱮᱨᱤᱠᱟ ᱨᱮᱜᱮ ᱤᱧ ᱡᱟᱦᱟᱸ ᱞᱮᱠᱟᱧ ᱥᱴᱟᱰᱤ ᱵᱟᱲᱟ ᱟᱠᱟᱫᱟ, ᱩᱱᱠᱩ ᱫᱚ ᱨᱮᱰ ᱤᱱᱰᱤᱭᱟᱱ ᱠᱚ ᱢᱮᱛᱟ ᱠᱚᱣᱟ᱾ ᱦᱮᱸ, ᱦᱮᱸ᱾ ᱩᱱᱠᱩ ᱛᱮᱦᱮᱧ ᱢᱤᱫ ᱫᱷᱟᱣ ᱚᱠᱚᱭ ᱯᱨᱮᱥᱤᱰᱮᱱᱴ ᱚᱯᱷ USA ᱛᱟᱦᱮᱸᱭᱟᱭ, ᱩᱱ ᱡᱚᱠᱷᱚᱡ 50 ᱤᱭᱟᱨᱥ ᱟᱠᱚᱣᱟᱜ ᱤᱱᱰᱤᱯᱮᱱᱰᱮᱱᱴ ᱠᱚ ᱢᱟᱱᱟᱣ ᱮᱫᱟ᱾ ᱟᱫᱚ ᱩᱱ ᱡᱚᱠᱷᱚᱱ ᱤᱧ ᱱᱚᱝᱠᱟ ᱯᱮᱯᱟᱨ, ᱠᱷᱚᱵᱚᱨ ᱠᱟᱜᱚᱡᱽ ᱠᱚᱨᱮᱧ ᱯᱟᱲᱦᱟᱣ ᱞᱮᱫᱟ, ᱢᱤᱰᱤᱭᱟ ᱨᱮ, ᱡᱮ 50ᱴᱤ ᱨᱮᱰ ᱤᱱᱰᱤᱭᱟᱱ ᱯᱟᱱᱛᱮ ᱨᱮ ᱟᱹᱰᱤ ᱠᱚ ᱯᱟᱨᱤᱥᱟᱱ ᱞᱮᱱᱟ᱾ ᱩᱱᱠᱩ ᱨᱮᱰ ᱤᱱᱰᱤᱭᱟᱱ ᱚᱠᱟᱭᱮᱱᱟ ᱠᱚ? ᱚᱱᱟ ᱜᱮᱪᱚ, ᱚᱱᱟ ᱜᱮᱪᱚ᱾ ᱟᱫᱚ ᱩᱱᱠᱩᱣᱟᱜ ᱱᱤᱛ ᱪᱮᱫ ᱥᱴᱮᱴᱟᱥ ᱢᱮᱱᱟᱜᱼᱟ ᱟᱢᱮᱨᱤᱠᱟ ᱨᱮ, ᱴᱨᱟᱭᱵᱮᱞᱟᱜ? ᱩᱱᱠᱩᱣᱟᱜ ᱫᱚ, ᱟᱹᱫᱤᱵᱟᱹᱥᱤ᱾ ᱩᱱᱠᱩᱣᱟᱜ ᱫᱚ ᱱᱤᱛᱚᱜ ᱟᱵᱚ ᱠᱷᱚᱡ ᱦᱚᱸ ᱵᱟᱹᱲᱤᱡ᱾ ᱟᱪᱪᱷᱟ᱾ ᱟᱵᱚ ᱢᱟ ᱠᱚᱢ ᱥᱮ ᱠᱚᱢ ᱫᱚ ᱡᱚ ᱵᱷᱤ ᱦᱮ, 15-20 ᱠᱟᱨᱳᱲ ᱢᱮᱱᱟᱜ ᱵᱚᱱᱟ ᱴᱨᱟᱭᱵᱟᱞ ᱧᱩᱛᱩᱢ ᱛᱮ ᱤᱱᱰᱤᱭᱟ ᱨᱮ᱾ ᱤᱭᱟᱹᱛᱮ ᱢᱮᱱᱟᱜ ᱵᱚᱱᱟ 95, because number of people बहुत है। उसको माने खत्म करना भी चाहेगा तो नहीं हो सकता। ᱟᱨ ᱟᱢᱮᱨᱤᱠᱟ ᱨᱮᱱ ᱫᱚ ᱠᱚ ᱠᱚᱢ ᱧᱚᱜ ᱠᱚ ᱠᱚᱢ ᱜᱮᱭᱟ, ᱱᱤᱛ ᱦᱚᱸ ᱢᱮᱱᱟᱜ ᱠᱚᱣᱟ ᱨᱤᱡᱟᱨᱵᱷᱮᱥᱚᱱ ᱨᱮ᱾ ᱟᱪᱪᱷᱟ᱾ ᱟᱪᱪᱷᱟ, ᱵᱟᱭ ᱫᱟ ᱣᱮ, ᱱᱚᱰᱮ ᱤᱱᱰᱤᱭᱟ ᱨᱮ ᱦᱟᱸᱜ ᱤᱧ ᱞᱟᱹᱭᱟᱢ ᱠᱟᱱᱟ᱾ ᱟᱨ ᱤᱱᱴᱟᱨᱱᱮᱥᱱᱟᱞ ᱯᱷᱳᱨᱟᱢ ᱨᱮᱫᱚ ᱜᱚᱵᱷᱚᱨᱱᱢᱮᱱᱴ ᱚᱯᱷ ᱤᱱᱰᱤᱭᱟ ᱫᱚ ᱵᱟᱠᱚ ᱢᱟᱱᱟᱣᱟ᱾ ᱤᱧ ᱫᱚ ᱤᱱᱰᱤᱡᱤᱱᱟᱥ ᱣᱟᱨᱞᱰ ᱤᱭᱟᱹ ᱵᱟᱝ ᱢᱮᱱᱟᱜᱼᱟ, ᱤᱭᱩᱱᱟᱭᱴᱮᱰ, ᱚᱱᱟ ᱠᱚᱨᱮᱧ ᱪᱟᱞᱟᱣ ᱵᱟᱲᱟᱜ ᱠᱟᱱ ᱛᱟᱦᱮᱸᱱ᱾ ᱢᱮᱱᱠᱷᱟᱱ ᱱᱳ ᱨᱤᱯᱨᱮᱡᱮᱱᱴᱮᱥᱚᱱ, ᱥᱤᱢᱯᱞᱤ ᱠᱚ ᱢᱟᱱᱟᱣᱟ, ᱵᱚᱞᱮ ᱵᱟᱹᱱᱩᱜ ᱠᱚᱣᱟ᱾ ᱟᱪᱪᱷᱟ, ᱱᱤᱛᱚᱜ ᱱᱚᱨᱣᱮᱧ ᱪᱟᱞᱟᱣ ᱞᱮᱱᱟ ᱛᱷᱚᱲᱟ ᱫᱤᱱ ᱞᱟᱦᱟ᱾ ᱟᱪᱪᱷᱟ᱾ ᱡᱟᱱᱩᱣᱟᱨᱤ ᱨᱮ᱾ ᱟᱨ ᱚᱸᱰᱮ ᱤᱧ ᱫᱚᱧ ᱥᱮᱸᱫᱽᱨᱟ ᱧᱟᱢ ᱠᱮᱫ, ᱚᱸᱰᱮ ᱦᱚᱸ ᱤᱱᱰᱤᱡᱤᱱᱟᱥ ᱢᱮᱱᱟᱜ ᱠᱚᱣᱟ᱾ ᱟᱪᱪᱷᱟ᱾ ᱩᱱᱠᱩ ᱫᱚᱠᱚ ᱢᱮᱛᱟ ᱠᱚᱣᱟ ᱥᱟᱢᱤ, ᱥᱟᱢᱤ ᱯᱤᱯᱚᱞ᱾ ᱥᱟᱢᱤ ᱯᱤᱯᱚᱞ᱾ ᱟᱫᱚ ᱩᱱᱠᱩᱣᱟᱜ ᱥᱴᱮᱴᱟᱥ ᱫᱚ ᱚᱸᱰᱮ ᱫᱚ ᱟᱵᱚ ᱠᱷᱚᱡ ᱫᱚ ᱵᱮᱴᱟᱨ ᱜᱮᱭᱟ, ᱪᱮᱫᱟᱜ ᱫᱚ ᱯᱟᱨᱴ ᱚᱯᱷ the society. ᱟᱪᱪᱷᱟ᱾ ᱟᱪᱪᱷᱟ, ᱤᱱᱟᱹ ᱠᱟᱛᱮ ᱱᱤᱛᱚᱜ ᱟᱥᱟᱢᱤᱧ ᱪᱟᱞᱟᱣ ᱞᱮᱱᱟ, ᱟᱥᱟᱢ ᱠᱷᱚᱡ ᱨᱩᱣᱟᱹᱲ ᱠᱷᱟᱱ ᱟᱱᱰᱟᱢᱟᱱ ᱱᱤᱠᱳᱵᱚᱨ ᱥᱮᱫ ᱠᱷᱚᱱ ᱨᱩᱣᱟᱹᱲ ᱮᱱᱟ᱾ ᱟᱪᱪᱷᱟ, ᱟᱪᱪᱷᱟ, ᱟᱪᱪᱷᱟ᱾ ᱚᱸᱰᱮᱧ ᱥᱮᱸᱫᱽᱨᱟ ᱠᱮᱫ ᱠᱚᱣᱟ᱾ ᱟᱨ ᱵᱷᱟᱵᱽᱱᱟ ᱨᱮᱭᱟᱜ ᱠᱟᱛᱷᱟ, ᱟᱭᱢᱟ ᱦᱚᱲᱤᱧ ᱠᱩᱞᱤ ᱠᱮᱫ ᱠᱚᱣᱟ, ᱢᱮᱱᱠᱷᱟᱱ ᱥᱟᱱᱛᱷᱟᱞᱤ ᱦᱚᱲ ᱠᱚᱣᱟᱜ ᱠᱚᱱᱴᱮᱠᱴ ᱱᱟᱢᱵᱟᱨ ᱫᱚ ᱚᱠᱚᱭ ᱵᱟᱠᱚ ᱮᱢ ᱫᱟᱲᱮᱭᱟᱫᱤᱧᱟ᱾ ᱟᱱᱫᱟᱢᱟᱱ ᱱᱤᱠᱳᱵᱚᱨ ᱨᱮ᱾ ᱦᱮᱸ᱾ ᱢᱮᱱᱠᱷᱟᱱ ᱨᱟᱸᱪᱤ ᱥᱮᱫ ᱤᱧ ᱧᱟᱢ ᱠᱮᱫ ᱠᱚᱣᱟ᱾ ᱦᱮᱸ, ᱨᱟᱸᱪᱤ ᱨᱮᱱ ᱫᱚ ᱢᱮᱱᱟᱜ ᱠᱚᱣᱟ᱾ ᱦᱮᱸ, ᱟᱵᱚ ᱥᱮᱫ ᱦᱚᱸ ᱢᱮᱱᱟᱜ ᱠᱚᱣᱟ, ᱢᱮᱱᱠᱷᱟᱱ ᱟᱵᱚᱣᱟᱜ ᱵᱚᱞᱮ ᱤᱱᱴᱟᱨᱮᱥᱴ ᱤᱱᱟᱹᱜ ᱜᱮᱭᱟ᱾ ᱠᱚᱱ ᱠᱟᱦᱟᱸ ᱦᱟᱭ, ᱠᱳᱭ ᱢᱚᱛᱞᱚᱵ ᱱᱟᱦᱤ᱾ ᱦᱮᱸ, ᱟᱫᱚ ᱩᱱᱠᱩ ᱥᱮᱸᱫᱽᱨᱟ ᱧᱟᱢ ᱠᱟᱛᱮ ᱵᱟᱰᱟᱭ ᱠᱤᱫᱤᱧ, ᱩᱱᱠᱩ ᱫᱚ ᱟᱹᱰᱤ ᱛᱟᱠᱞᱤᱯ, ᱛᱟᱠᱞᱤᱯ ᱢᱟᱱᱮ ᱠᱳᱭ ᱥᱴᱮᱴᱟᱥ ᱱᱟᱦᱤ᱾ ᱡᱮᱞᱮᱠᱟ ᱟᱥᱟᱢ ᱨᱮᱱᱟᱜ ᱴᱤ ᱜᱟᱨᱰᱮᱱ ᱵᱚᱞᱮ᱾ ᱴᱤ ᱴᱨᱟᱭᱤᱵᱥ ᱠᱚ ᱢᱮᱛᱟ ᱠᱚ ᱠᱟᱱᱟ᱾ ᱚᱱᱠᱟ ᱜᱮ ᱚᱸᱰᱮ ᱡᱟᱦᱟᱸ ᱠᱳᱭ ᱥᱴᱮᱴᱟᱥ ᱱᱟᱦᱤ ᱦᱟᱭ, ᱨᱤᱡᱟᱨᱵᱷᱮᱥᱚᱱ ᱱᱟᱦᱤ ᱦᱟᱭ, ᱵᱮᱱᱤᱯᱷᱤᱴ ᱱᱟᱦᱤ ᱦᱟᱭ᱾ ᱢᱮᱱᱠᱷᱟᱱ ᱟᱠᱚ ᱵᱚᱞᱛᱮ ᱢᱤᱫ ᱵᱟᱨᱭᱟ ᱡᱤᱱᱤᱥᱤᱧ ᱧᱮᱞ ᱧᱟᱢ ᱠᱮᱫᱟ᱾ ᱢᱤᱫᱴᱮᱡ ᱠᱚᱲᱟ ᱢᱮᱱᱟᱭᱟ, ᱯᱨᱚᱵᱳᱫᱷ ᱮᱠᱠᱟ, ᱩᱱᱤ ᱫᱚ ᱦᱚᱞᱤᱰᱮ ᱨᱤᱥᱚᱨᱴ ᱮ ᱠᱷᱩᱞᱟᱹᱣ ᱟᱠᱟᱫᱟ᱾ ᱟᱪᱪᱷᱟ᱾ ᱟᱪᱪᱷᱟ, ᱚᱱᱠᱟ ᱜᱮ ᱫᱟᱬᱟ ᱵᱟᱲᱟᱭ ᱫᱟᱬᱟ ᱵᱟᱲᱟᱭ ᱛᱮ ᱢᱤᱫᱴᱮᱡ ᱵᱳᱴ ᱞᱮ ᱯᱟᱨᱚᱢ, ᱚᱸᱰᱮ ᱫᱚ ᱫᱟᱜ ᱛᱷᱚᱲᱟ ᱟᱭᱢᱟ ᱜᱮ ᱢᱮᱱᱟᱜᱼᱟ᱾ ᱵᱳᱴ ᱨᱮ, ᱥᱯᱤᱰ ᱵᱳᱴ ᱞᱮ ᱯᱟᱨᱚᱢᱚᱜ ᱠᱟᱱᱟ, ᱟᱫᱚ ᱚᱱᱟ ᱨᱮᱧ ᱧᱮᱞ ᱠᱮᱫᱟ ᱧᱩᱛᱩᱢ, owner of this boat is ᱢᱤᱫᱴᱮᱡ ᱪᱤᱞᱤ ᱠᱩᱲᱤ ᱠᱟᱱᱟᱭ, ᱢᱤᱸᱡ᱾ ᱟᱪᱪᱷᱟ, ᱢᱤᱸᱡ᱾ ᱟᱫᱚ ᱚᱱᱠᱟ ᱧᱮᱞ ᱠᱟᱛᱮ ᱟᱹᱰᱤ ᱠᱩᱥᱤ ᱟᱹᱭᱠᱟᱹᱣ ᱠᱮᱫᱟ, ᱠᱚᱢ ᱥᱮ ᱠᱚᱢ ᱯᱟᱲᱟᱜ᱾ ᱟᱫᱚ ᱱᱚᱛᱮᱱ ᱠᱚ ᱚᱱᱟ ᱠᱚᱫᱚ ᱵᱟᱵᱚᱱ ᱫᱟᱲᱮᱭᱟᱜ ᱠᱟᱱᱟ᱾ ᱚᱞᱚᱜ ᱯᱟᱲᱦᱟᱣ ᱠᱟᱛᱮ ᱫᱚ ᱮᱠᱮᱱ ᱢᱤᱫ ᱯᱟᱨᱯᱟᱥ ᱜᱮ ᱛᱟᱦᱮᱱᱟ ᱡᱮ ᱪᱟᱹᱠᱨᱤ, ᱥᱚᱨᱠᱟᱨᱤ ᱪᱟᱹᱠᱨᱤ᱾ ᱥᱚᱨᱠᱟᱨᱤ, ᱯᱨᱟᱭᱵᱷᱮᱴ ᱥᱮᱠᱴᱚᱨ ᱫᱚ ᱵᱟᱝ᱾ ᱟᱫᱚ ᱟᱹᱰᱤ ᱢᱤᱫᱴᱮᱡ ᱯᱨᱚᱵᱞᱮᱢ ᱟᱵᱚᱣᱟᱜ ᱢᱮᱱᱟᱜᱼᱟ᱾ ᱢᱤᱫ ᱢᱟ ᱵᱟᱭ ᱱᱮᱪᱟᱨ, ᱥᱮᱫᱟᱭ ᱠᱷᱚᱡ ᱜᱮ ᱟᱵᱚ ᱫᱚ ᱟᱭᱥᱳᱞᱮᱥᱚᱱ ᱵᱚᱱ ᱛᱟᱦᱮᱸ ᱠᱟᱱᱟ ᱟᱛᱳ ᱨᱮ ᱤᱱᱟᱹ ᱜᱮ᱾ ᱱᱤᱛ ᱦᱚᱸ ᱤᱱᱟᱹ ᱦᱟᱞᱚᱛ ᱜᱮ᱾ स्कूल में चल रहा, दोस्त बंधु अपना है, नौकरी में जाएगा, दोस्त बंधु अपना है, रिटायर करेगा, दोस्त बंधु अपना है। ᱱᱤᱛ ᱦᱚᱸ ᱚᱱᱟ ᱠᱷᱚᱡ ᱵᱟᱵᱚᱱ ᱩᱰᱩᱠ ᱫᱟᱲᱮᱭᱟᱜ ᱠᱟᱱᱟ᱾ ᱚᱱᱮ ᱡᱮ ᱥᱳᱥᱟᱭᱴᱤ ᱨᱮ ᱥᱳᱥᱟᱞ ᱠᱚᱱᱴᱨᱤᱵᱤᱭᱩᱥᱚᱱ ᱡᱟᱦᱟᱸ ᱢᱮᱱᱟᱜᱼᱟ, ᱮᱰᱩᱠᱮᱥᱚᱱ ᱨᱮ, ᱦᱮᱞᱛᱷ ᱨᱮ, ᱱᱚᱣᱟ ᱮᱴᱟᱜ ᱠᱟᱱᱴᱨᱤ ᱠᱚᱨᱮ ᱚᱱᱠᱟ ᱢᱮᱱᱟᱜᱼᱟ᱾ ᱡᱮᱢᱚᱱ ᱢᱤᱫᱴᱮᱡ ᱤᱭᱩᱱᱤᱯᱷᱚᱨᱢᱤᱴᱤ ᱢᱤᱫᱴᱟᱝ ᱚᱱᱟ ᱦᱚᱸ ᱵᱟᱹᱱᱩᱜ ᱟᱹᱱᱤᱡ᱾ ᱡᱮᱢᱚᱱ ᱴᱨᱟᱭᱵᱮᱞ ᱨᱮᱭᱟᱜ ᱟᱱᱫᱟᱢᱟᱱ ᱱᱤᱠᱳᱵᱟᱨ ᱵᱤᱱ ᱞᱟᱹᱭ ᱠᱮᱫᱟ, ᱟᱥᱟᱢ ᱨᱮ ᱴᱤ ᱴᱨᱟᱭᱤᱵᱥ ᱢᱮᱱᱟᱜᱼᱟ᱾ 200 ᱵᱚᱪᱷᱚᱨ ᱞᱟᱦᱟ ᱨᱮ ᱦᱟᱱᱮ ᱥᱤᱫᱩ ᱠᱟᱹᱱᱦᱩ ᱠᱚ ᱞᱟᱹᱲᱦᱟᱹᱭ ᱞᱮᱱᱟ 1855 ᱨᱮ ᱥᱟᱱᱛᱟᱞ ᱦᱩᱞ, ᱩᱱ ᱡᱚᱠᱷᱟᱡ ᱵᱚᱞᱮ ᱱᱩᱠᱩ ᱴᱤ ᱜᱟᱨᱰᱮᱱ ᱨᱮᱠᱚ ᱤᱫᱤ ᱞᱮᱫ ᱠᱚᱣᱟ᱾ ᱨᱟᱸᱪᱤ ᱠᱚᱨᱮ ᱦᱚᱸ ᱢᱮᱱᱟᱜ ᱠᱚ, ᱟᱵᱚ ᱦᱚᱲ ᱦᱚᱸ ᱥᱟᱱᱛᱟᱞ ᱞᱟᱲᱠᱟ, ᱢᱟᱦᱞᱮ, ᱢᱩᱰᱟᱹ, ᱛᱟᱹᱛᱤ ᱠᱚ, ᱠᱩᱲᱢᱤ ᱠᱚ ᱢᱮᱱᱟᱜ ᱠᱚᱣᱟ ᱢᱮᱥᱟᱢᱤᱥᱤ᱾ ᱮᱱᱠᱷᱟᱱ ᱡᱟᱦᱟᱸ ᱴᱨᱟᱭᱵᱮᱞ, ᱢᱟᱱᱮ ᱱᱤᱛᱚᱝ 75 ᱤᱭᱟᱨᱥ ᱦᱩᱭᱱᱟ, ᱱᱚᱣᱟ ᱤᱭᱟᱹ, ᱪᱮᱫ ᱠᱚ ᱢᱮᱱᱟ, ᱟᱯᱷᱴᱟᱨ ᱤᱱᱰᱤᱯᱮᱱᱰᱮᱱᱴ ᱚᱯᱷ ᱤᱱᱰᱤᱭᱟ, ᱢᱮᱱᱠᱷᱟᱱ ᱱᱤᱛ ᱫᱷᱟᱹᱵᱤᱡ ᱦᱚᱸ ᱟᱥᱟᱢ ᱨᱮᱱ ᱩᱱᱠᱩ ᱴᱤ ᱴᱨᱟᱭᱤᱵᱥ ᱫᱚ ᱴᱨᱟᱭᱵᱮᱞ ᱥᱴᱮᱴᱟᱥ ᱵᱟᱠᱚ ᱧᱟᱢ ᱟᱠᱟᱫᱟ᱾ ᱟᱫᱚ ᱚᱱᱟ ᱫᱚ ᱚᱠᱚᱭᱟᱜ ᱜᱟᱹᱞᱛᱤ ᱠᱟᱱᱟ? ᱟᱢ ᱟᱨ ᱤᱧ, ᱥᱮ ᱚᱸᱰᱮᱱ ᱠᱚ᱾ ᱨᱤᱯᱨᱮᱡᱮᱱᱴᱮᱥᱚᱱ᱾ ᱦᱮᱸ, ᱟᱵᱚᱨᱮᱱ ᱫᱚ ᱚᱠᱚᱭ ᱠᱚ ᱢᱮᱱᱟᱜ ᱠᱟᱜ ᱚᱸᱰᱮ᱾ ᱥᱴᱮᱴ ᱜᱚᱵᱷᱚᱨᱱᱢᱮᱱᱴ, ᱦᱮᱸ, ᱥᱮᱱᱴᱨᱟᱞ ᱜᱚᱵᱷᱚᱨᱱᱢᱮᱱᱴ᱾ ᱤᱱᱠᱞᱩᱰᱤᱝ ᱟᱵᱚᱨᱮᱱ ᱱᱮᱛᱟᱡᱤ, ᱯᱨᱤᱛᱷᱤᱵᱤ᱾ ᱯᱨᱤᱛᱷᱤᱵᱤ ᱢᱟᱹᱡᱷᱤ ᱠᱚ ᱢᱮᱱᱟᱜ ᱞᱟᱦᱟ ᱨᱮ ᱟᱨ ᱠᱚ ᱛᱟᱦᱮᱸ ᱠᱟᱱᱟ ᱚᱠᱚᱭ ᱠᱚ᱾ ᱟᱫᱚ ᱚᱱᱟ ᱨᱮ ᱞᱤᱰᱟᱨᱥᱤᱯ ᱨᱮᱭᱟᱜ ᱠᱟᱹᱢᱤ ᱢᱮᱱᱟᱜᱼᱟ᱾ ᱮᱯᱟᱨᱴ ᱯᱷᱨᱚᱢ ᱫᱮᱴ, ᱚᱯᱚᱨᱪᱩᱱᱤᱴᱤ ᱠᱷᱚᱡ ᱯᱷᱟᱭᱫᱟ ᱵᱟᱵᱚᱱ ᱦᱟᱛᱟᱣᱟ᱾ ᱛᱤᱱᱟᱹᱜ ᱤᱧ ᱢᱮᱛᱟᱜ ᱠᱚᱣᱟ ᱩᱱᱠᱩ ᱭᱟᱝ ᱡᱮᱱᱟᱨᱮᱥᱚᱱ ᱨᱮ, अरे, जो इलेक्शन होता है, जो उसी समय डिमांड करो, हम आपको सपोर्ट कर देंगे, इन रिटर्न फॉर आप हमको ग्रांट कर दो। और ये सब करेगा झारखंड जेएमएम नहीं करेगा, जो दूसरा पार्टी है वो लोग करता है, ये भी करता है। ᱱᱚᱰᱮ ᱰᱟᱠᱛᱟᱨ ᱥᱟᱦᱮᱵ ᱱᱚᱝᱠᱟᱭᱮᱱᱟ ᱡᱮ ᱱᱚᱨᱛᱷ ᱤᱥᱴ ᱨᱮ ᱢᱤᱫᱴᱟᱝ ᱯᱟᱨᱴ ᱟᱠᱟᱱᱟ, ᱱᱚᱣᱟ ᱤᱱᱰᱤᱭᱟᱱ ᱠᱚᱱᱥᱴᱤᱴᱤᱭᱩᱥᱚᱱ ᱨᱮ ᱵᱟᱨᱭᱟ ᱴᱨᱟᱭᱵᱮᱞ ᱮᱨᱤᱭᱟ ᱢᱮᱱᱟᱜᱼᱟ, ᱢᱤᱫᱴᱟᱝ ᱯᱷᱤᱯᱛᱷ ᱥᱤᱰᱩᱞ ᱮᱨᱤᱭᱟ, ᱢᱤᱫᱴᱟᱝ ᱥᱤᱠᱥᱛᱷ ᱥᱤᱰᱩᱞ ᱮᱨᱤᱭᱟ᱾ ᱯᱷᱤᱯᱛᱷ ᱥᱤᱰᱩᱞ ᱮᱨᱤᱭᱟ ᱨᱮᱫᱚ ᱢᱟᱱᱮ 10ᱴᱤ, 10 states, there are 10 states where ᱱᱚᱰᱮ ᱞᱟᱹᱜᱩ ᱢᱮᱱᱟᱜᱼᱟ, ᱢᱟᱱᱮ ᱵᱮᱵᱚᱥᱛᱷᱟ ᱢᱮᱱᱟᱜᱼᱟ ᱯᱷᱤᱯᱛᱷ ᱥᱤᱰᱩᱞ᱾ ᱟᱨ ᱱᱚᱨᱛᱷ ᱤᱥᱴ ᱨᱮ ᱱᱟᱜᱟᱞᱮᱱᱰ, ᱢᱚᱱᱤᱯᱩᱨ, ᱛᱨᱤᱯᱩᱨᱟ, ᱱᱚᱣᱟ ᱠᱚᱨᱮ ᱫᱚ ᱠᱚᱛᱚᱠ ᱜᱩᱞᱳ ᱡᱟᱭᱜᱟ ᱨᱮᱫᱚ ᱱᱩᱠᱩ ᱫᱚ ᱢᱟᱱᱮ 90% ᱴᱨᱟᱭᱵᱮᱞ ᱢᱮᱱᱟᱜ ᱠᱚᱣᱟ ᱱᱤᱛ ᱦᱚᱸ᱾ ᱦᱮᱸ, ᱱᱟᱜᱟᱞᱮᱱᱰ ᱨᱮ ᱥᱴᱮᱴ ᱮᱥᱮᱢᱵᱞᱤ ᱠᱚ 60 ᱥᱤᱴ ᱟᱨ ᱴᱳᱴᱟᱞ ᱨᱤᱡᱟᱨᱵᱷ ᱥᱤᱴ᱾ ᱤᱱᱟᱹ ᱠᱚᱱᱛᱮ ᱱᱟᱜᱟᱞᱮᱱᱰ, ᱢᱚᱱᱤᱯᱩᱨ, ᱛᱨᱤᱯᱩᱨᱟ, ᱱᱚᱣᱟ ᱠᱚᱨᱮ ᱴᱳᱴᱟᱞ ᱜᱮ ᱴᱨᱟᱭᱵᱮᱞ ᱨᱤᱡᱟᱨᱵᱷ ᱥᱤᱴ᱾ ᱢᱮᱱᱠᱷᱟᱱ ᱳᱭᱮᱥᱴ ᱵᱮᱝᱜᱟᱞ ᱨᱮ 1905 ᱨᱮ ᱥᱴᱮᱴᱟᱥ ᱠᱚ ᱧᱟᱢ ᱠᱮᱜᱼᱟ, ᱥᱴᱮᱴ ᱥᱴᱮᱴᱟᱥ ᱨᱤᱠᱚᱜᱱᱤᱥᱚᱱ 1905 ᱨᱮ᱾ ᱢᱮᱱᱠᱷᱟᱱ ᱩᱱ ᱠᱷᱚᱱ ᱱᱤᱛ ᱫᱷᱟᱹᱵᱤᱡ ᱦᱚᱸ ᱚᱱᱟ ᱳᱭᱮᱥᱴ ᱵᱮᱝᱜᱟᱞ ᱨᱮᱫᱚ neither Sixth Schedule, neither Fifth Schedule ᱵᱟᱹᱱᱩᱜ ᱟᱹᱱᱤᱡ᱾ ᱮᱱᱠᱷᱟᱱ ᱱᱚᱣᱟ ᱠᱚᱫᱚ ᱪᱮᱫᱟᱜ ᱵᱟᱝ ᱦᱩᱭ ᱫᱟᱲᱮᱭᱟᱜ ᱠᱟᱱᱟ, ᱵᱟᱠᱚ ᱢᱮᱱ ᱫᱟᱲᱮᱭᱟᱜ ᱠᱟᱱᱟ? ᱮᱱᱠᱷᱟᱱ ᱚᱸᱰᱮ ᱡᱷᱟᱲᱠᱷᱚᱸᱰ ᱦᱩᱭᱮᱱᱟ᱾ ᱦᱮᱸ᱾ There was a time we could have demanded that on the basis of population. ᱦᱳᱭ᱾ ᱯᱟᱹᱦᱤᱞ ᱫᱚ ᱡᱟᱹᱥᱛᱤ ᱵᱚᱱ ᱛᱟᱦᱮᱸ ᱠᱟᱱᱟ ᱛᱚ᱾ ᱢᱮᱡᱚᱨᱤᱴᱤ ᱵᱚᱱ ᱛᱟᱦᱮᱸ ᱠᱟᱱᱟ᱾ ᱯᱮᱨᱮᱡ ᱠᱮᱫᱟ᱾ ᱦᱳᱭ᱾ ᱮᱱᱠᱷᱟᱱ ᱫᱚ ᱱᱚᱣᱟ ᱫᱚ ᱦᱩᱫᱤᱥ ᱜᱮ ᱵᱟᱝ ᱛᱟᱦᱮᱸ ᱞᱮᱱᱟ᱾ ᱤᱧ ᱫᱚ ᱥᱟᱱᱟᱢᱤᱧ ᱵᱟᱰᱟᱭ ᱟᱠᱟᱫ᱾ ᱢᱟᱨᱮ ᱞᱤᱰᱟᱨ ᱠᱚ ᱡᱟᱭᱯᱟᱞ ᱥᱤᱝ ᱦᱚᱧ ᱧᱟᱯᱟᱢ ᱵᱟᱲᱟ ᱟᱠᱟᱫ ᱜᱮᱭᱟ᱾ ᱟᱫᱚ ᱩᱱᱤ ᱦᱚᱸ ᱢᱤᱫᱴᱮᱡ ᱚᱞᱚᱜ ᱯᱟᱲᱦᱟᱣ ᱦᱚᱲ ᱠᱟᱛᱮ ᱥᱚᱪ ᱵᱤᱪᱟᱨ ᱠᱮᱭᱟ ᱛᱚ, ᱩᱱᱤ ᱫᱚ ᱤᱧ ᱠᱟᱹᱴᱤᱡ ᱤᱧ ᱛᱟᱦᱮᱸ ᱠᱟᱱᱟ, ᱵᱟᱹᱧ ᱵᱩᱡᱷᱟᱹᱣᱮᱫ ᱛᱟᱦᱮᱸ ᱠᱟᱱᱟ᱾ ᱛᱤᱱᱟᱹᱜ ᱪᱮᱫ ᱠᱩᱨᱩᱢᱩᱴᱩ ᱞᱮᱫᱟ ᱵᱟᱹᱧ ᱵᱟᱰᱟᱭᱟ ᱚᱱᱟ ᱠᱚᱫᱚ᱾ ᱢᱮᱱᱠᱷᱟᱱ ᱢᱚᱰᱟᱨᱱ ᱡᱟᱢᱟᱱᱟ ᱨᱮ ᱚᱠᱟ ᱦᱩᱭᱱᱟ, ᱡᱷᱟᱲᱠᱷᱚᱸᱰ ᱦᱩᱭᱱᱟ, ᱩᱱ ᱡᱚᱠᱷᱟᱡ ᱚᱱᱟ ᱫᱚ ᱰᱤᱢᱟᱱᱰ ᱫᱚ ᱛᱟᱦᱮᱸ ᱠᱟᱱᱟ᱾ ᱩᱱ ᱡᱚᱠᱷᱟᱡ ᱫᱚ ᱠᱚᱢ ᱥᱮ ᱠᱚᱢ ᱯᱚᱯᱩᱞᱮᱥᱚᱱ ᱫᱚ ᱯᱟᱹᱦᱤᱞ ᱠᱷᱚᱡ ᱱᱤᱛᱚᱜ ᱚᱠᱟ ᱦᱟᱞᱚᱛ ᱢᱮᱱᱟᱜᱼᱟ, ᱱᱤᱛ ᱢᱟ ᱠᱣᱟᱨᱴᱟᱨ ᱱᱤᱛ ᱢᱟ 26% ᱨᱮ ᱟᱵᱚ ᱡᱷᱟᱲᱠᱷᱚᱸᱰ ᱨᱮ ᱴᱨᱟᱭᱵᱮᱞ᱾ ᱩᱱ ᱡᱚᱠᱷᱟᱡ ᱫᱚ ᱮᱱᱛᱮ ᱢᱮᱡᱚᱨ ᱵᱚᱱ, ᱟᱫᱚ ᱩᱱ ᱠᱷᱚᱡ ᱜᱮ ᱱᱚᱣᱟ ᱠᱚ ᱨᱚᱲ ᱞᱮᱫ ᱠᱟᱱ ᱛᱟᱦᱮᱸᱫ᱾ ᱟᱫᱚ ᱟᱵᱚᱣᱟᱜ ᱵᱮᱥᱤᱠᱟᱞᱤ ᱵᱚᱞᱮ ᱚᱞᱚᱜ ᱯᱟᱲᱦᱟᱣ ᱦᱚᱲ ᱠᱟᱛᱮ ᱮᱱᱛᱮ ᱨᱮᱦᱚᱸ ᱥᱩᱨ ᱥᱚᱢᱚᱭ ᱫᱚ ᱟᱹᱰᱤ ᱞᱤᱢᱤᱴᱮᱰ ᱜᱮ ᱛᱟᱦᱮᱸ ᱠᱟᱱ ᱛᱟᱵᱚᱱᱟ, ᱱᱤᱛ ᱦᱚᱸ᱾ ᱱᱤᱛ ᱦᱚᱸ ᱢᱮᱱᱟᱜᱼᱟ, ᱱᱤᱛ ᱦᱚᱸ ᱢᱮᱱᱟᱜᱼᱟ᱾ ᱢᱟᱨᱟᱝ ᱜᱚᱢᱠᱮ ᱡᱚᱭᱯᱟᱞ ᱥᱤᱝ ᱢᱤᱫᱴᱟᱝ ᱡᱟᱦᱟᱸᱭ ᱢᱮᱯ ᱮ ᱵᱮᱱᱟᱣ ᱞᱮᱫᱟ, ᱱᱚᱣᱟ ᱫᱚ ᱯᱩᱱᱭᱟᱹ ᱥᱴᱮᱴ ᱨᱮᱭᱟᱜ ᱡᱟᱦᱟᱸ ᱵᱟᱣᱩᱱᱰᱟᱨᱤ ᱵᱮᱱᱟᱣ ᱞᱮᱫᱟᱭ, ᱴᱨᱟᱭᱵᱮᱞ ᱮᱨᱤᱭᱟᱭ ᱰᱤᱢᱟᱨᱠᱮᱴ ᱞᱮᱫᱟᱭ᱾ ᱦᱮᱸ, ᱚᱱᱟᱨᱮ ᱡᱮᱢᱚᱱ ᱪᱷᱚᱴᱱᱟᱜᱽᱯᱩᱨ ᱥᱟᱱᱛᱟᱞ ᱯᱟᱨᱜᱟᱱᱟ ᱵᱤᱦᱟᱨ ᱠᱷᱚᱱᱟᱜ, ᱟᱨ ᱳᱭᱮᱥᱴ ᱵᱮᱝᱜᱚᱞ ᱠᱷᱚᱱ ᱫᱚ ᱢᱮᱫᱽᱱᱟᱯᱩᱨ, ᱵᱟᱸᱠᱩᱲᱟ, ᱯᱩᱨᱩᱞᱤᱭᱟᱹ ᱯᱮᱭᱟ ᱡᱤᱞᱟᱹ, ᱟᱨ ᱩᱲᱤᱥᱥᱟ ᱠᱷᱚᱱ ᱫᱚ ᱯᱩᱱᱭᱟᱹ ᱡᱤᱞᱟᱹ ᱵᱚᱞᱮ, ᱢᱚᱭᱩᱨᱵᱷᱚᱸᱡᱽ, ᱠᱮᱣᱚᱱᱡᱷᱚᱨ, ᱥᱚᱢᱵᱚᱞᱯᱩᱨ, ᱥᱩᱱᱫᱚᱨᱜᱚᱲ᱾ ᱪᱮᱫᱟᱜ ᱟᱵᱚ ᱵᱟᱵᱚᱱ ᱟᱲᱟᱜ ᱜᱤᱰᱤ ᱠᱮᱫᱟ? ᱟᱫᱚ ᱚᱱᱟ ᱫᱚ ᱦᱩᱭᱱᱟ ᱱᱚᱰᱮ ᱫᱚ ᱞᱮᱠ ᱚᱯᱷ ᱞᱤᱰᱟᱨᱥᱤᱯ᱾ ᱪᱮᱫᱟᱜ ᱤᱧ ᱡᱚᱠᱷᱚᱡ ᱜᱮ ᱚᱱᱮ ᱚᱞ ᱟᱥᱟᱢ ᱥᱴᱩᱰᱮᱱᱴ ᱤᱭᱩᱱᱤᱭᱚᱱ ᱞᱮᱠᱟ ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ ᱵᱮᱱᱟᱣ, ᱥᱴᱩᱰᱮᱱᱴ ᱞᱤᱰᱟᱨ ᱤᱧ ᱛᱟᱦᱮᱸ ᱠᱟᱱᱟ, ᱛᱚ ᱩᱱ ᱡᱚᱠᱷᱚᱡ ᱫᱚ ᱢᱤᱫᱴᱟᱝ ᱵᱷᱟᱭᱞᱮᱱᱥ ᱢᱩଭᱢᱮᱱᱴ ᱦᱩᱭᱱᱟ᱾ ᱟᱫᱚ ᱩᱱ ᱡᱚᱠᱷᱚᱱ ᱫᱚ ᱯᱨᱟᱭᱤᱢ ᱢᱤᱱᱤᱥᱴᱟᱨ ᱛᱟᱦᱮᱸ ᱠᱟᱱᱟ ᱨᱟᱡᱤᱵ ᱜᱟᱱᱫᱷᱤ, ᱟᱨ ᱦᱳᱢ ᱢᱤᱱᱤᱥᱴᱟᱨ ᱛᱟᱦᱮᱸ ᱠᱟᱱᱟ ᱵᱩᱴᱟ ᱥᱤᱝ, ᱥᱚᱱᱛᱳᱥ ᱢᱚᱦᱟᱫᱮᱵ ᱥᱴᱮᱴ ᱦᱳᱢ ᱢᱤᱱᱤᱥᱴᱟᱨ, ᱯᱤ ᱪᱤᱫᱟᱢᱵᱚᱨᱚᱢ, ᱮᱵᱚᱝ ᱴᱮᱵᱤᱞ ᱴᱚᱠ ᱨᱮᱫᱚ ᱤᱧᱟᱹᱜ ᱞᱤᱰᱟᱨᱥᱤᱯ ᱛᱮ ᱤᱧ ᱠᱚ ᱰᱟᱠᱮ ᱞᱮᱫᱤᱧᱟ ᱫᱤᱞᱞᱤ᱾ ᱟᱫᱚ ᱚᱸᱰᱮ ᱜᱮ ᱯᱷᱟᱨᱥᱴ ᱯᱚᱞᱤᱴᱤᱠᱟᱞ ᱦᱤᱥᱴᱨᱤ ᱞᱟᱹᱭᱮᱜᱼᱟ ᱡᱷᱟᱲᱠᱷᱚᱸᱰ ᱨᱮᱭᱟᱜ᱾ ᱡᱚᱭᱯᱟᱞ ᱥᱤᱝ ᱡᱚᱠᱷᱚᱱ ᱢᱟ ᱴᱷᱤᱠ ᱜᱮ ᱛᱟᱦᱮᱸ ᱠᱟᱱᱟ, 1950 ᱞᱟᱹᱭ ᱠᱮᱫᱟ, 1950 ᱨᱮ 8-10ᱴᱤ ᱮᱢᱯᱤ ᱠᱚ ᱫᱟᱲᱮᱭᱟᱜᱼᱟ, ᱟᱨ 32 MLA from Bihar assembly, 32᱾ South Bihar. ᱦᱳᱭ, ᱥᱟᱣᱩᱛᱷ ᱵᱤᱦᱟᱨ᱾ ᱟᱹᱰᱤ ᱠᱚ ᱫᱟᱲᱮᱭᱟᱜᱼᱟ᱾ ᱢᱮᱱᱠᱷᱟᱱ ᱱᱚᱰᱮ ᱢᱤᱥᱴᱮᱠ ᱦᱩᱭ ᱞᱮᱱ ᱛᱟᱦᱮᱸ ᱠᱟᱱᱟ, ᱤᱧ ᱡᱟᱧ ᱮᱱᱟᱞᱤᱥᱤᱥ ᱠᱮᱫᱟᱧ ᱮᱵᱚᱝ ᱥᱴᱟᱰᱤ ᱠᱮᱫᱟᱧ ᱤᱧ, 1963 ᱨᱮ ᱡᱷᱟᱲᱠᱷᱚᱸᱰ ᱯᱟᱨᱴᱤ ᱢᱟᱨᱡᱟᱨ ᱮᱱᱟ᱾ ᱟᱨ ᱢᱟᱨᱟᱝ ᱜᱚᱢᱠᱮ ᱡᱚᱭᱯᱟᱞ ᱥᱤᱝ ᱠᱚᱝᱜᱨᱮᱥ ᱨᱮ ᱪᱟᱞᱟᱣ ᱮᱱᱟᱭ᱾ ᱟᱫᱚ there is no party, no leader, ᱟᱫᱚ ᱪᱤᱠᱟ ᱡᱷᱟᱲᱠᱷᱚᱸᱰ ᱧᱟᱢᱚᱜᱼᱟ? ᱟᱫᱚ ᱚᱸᱰᱮ ᱢᱤᱥᱴᱮᱠ ᱞᱮᱱᱟ᱾ ᱮᱱᱠᱷᱟᱱ ᱤᱱᱟᱹ ᱛᱟᱭᱚᱢ ᱟᱨᱚ ᱮᱱᱤ ᱦᱚᱨᱚᱭ ᱥᱟᱨᱵᱷᱟᱭᱤᱵᱷ ᱠᱮᱜᱼᱟ᱾ ᱤᱱᱟᱹ ᱛᱟᱭᱚᱢ 73 ᱨᱮ ᱟᱨᱚ ᱵᱤᱱᱳᱫ ᱵᱤᱦᱟᱨᱤ ᱢᱟᱦᱟᱛᱚ, ᱥᱤᱵᱩ ᱥᱚᱨᱮᱱ, ᱮ.ᱠᱮ. ᱨᱟᱭ, ᱱᱩᱠᱩ ᱢᱤᱫᱴᱮᱡ ᱠᱚ ᱵᱮᱱᱟᱣ ᱠᱮᱜᱼᱟ ᱡᱷᱟᱲᱠᱷᱚᱸᱰ ᱢᱩᱠᱛᱤ ᱢᱳᱨᱪᱟ᱾ ᱟᱨ ᱱᱚᱜᱼᱚᱭ 15 ᱱᱚᱵᱷᱮᱢᱵᱚᱨ 2000 ᱨᱮ ᱡᱷᱟᱲᱠᱷᱚᱸᱰ ᱵᱮᱱᱟᱣ᱾ 22 ᱵᱚᱪᱷᱚᱨ ᱦᱩᱭᱱᱟ᱾ ᱢᱮᱱᱠᱷᱟᱱ ᱛᱮᱦᱮᱧ ᱴᱨᱟᱭᱵᱮᱞᱟᱜ ᱡᱟᱦᱟᱸ ᱥᱴᱮᱴᱟᱥ ᱢᱮᱱᱟᱜᱼᱟ, 24 ᱰᱤᱥᱴᱨᱤᱠᱴ ᱨᱮ ᱠᱷᱟᱹᱞᱤ ᱢᱟᱛᱨᱚ ᱢᱚᱬᱮ ᱜᱚᱴᱟᱝ ᱰᱤᱥᱴᱨᱤᱠᱴ ᱨᱮ ᱴᱨᱟᱭᱵᱮᱞ 40 ᱯᱞᱟᱥ ᱯᱟᱨᱥᱮᱱᱴ ᱢᱮᱱᱟᱜ ᱵᱚᱱᱟ, 50 ᱵᱟᱹᱱᱩᱜ ᱵᱚᱱᱟ᱾ ᱮᱱᱠᱷᱟᱱ ᱠᱚᱱᱥᱴᱤᱴᱤᱭᱩᱥᱚᱱ ᱨᱮ ᱞᱟᱹᱭᱮᱜᱼᱟᱭ ᱠᱤ ᱡᱮᱛᱮᱭᱟᱜ ᱵᱚᱞᱮ ᱟᱵᱚᱣᱟᱜ ᱢᱟᱯᱫᱚᱱᱰ, ᱢᱮᱡᱟᱨᱢᱮᱱᱴ ᱫᱚ ᱦᱩᱭᱩᱜ ᱠᱟᱱᱟ ᱯᱚᱯᱩᱞᱮᱥᱚᱱ᱾ ᱮᱵᱷᱨᱤ 10 ᱤᱭᱟᱨᱥ ᱨᱮ ᱥᱮᱱᱥᱟᱥ, ᱮᱵᱷᱨᱤ 20 ᱤᱭᱟᱨᱥ ᱨᱮ ᱯᱚᱨᱤᱥᱤᱢᱟ, ᱰᱤᱞᱤᱢᱤᱴᱮᱥᱚᱱ᱾ ᱡᱩᱫᱤ ᱯᱚᱯᱩᱞᱮᱥᱚᱱ ᱡᱟᱦᱟᱸ ᱛᱤᱱᱟᱹᱜ ᱢᱮᱱᱟᱜᱼᱟ, ᱤᱱᱟᱹᱜ ᱨᱤᱡᱟᱨᱵᱷᱮᱥᱚᱱ ᱵᱚᱱ ᱧᱟᱢᱮᱜᱼᱟ᱾ ᱚᱱᱟ ᱟᱫᱷᱟᱨ ᱛᱮᱜᱮ ᱯᱷᱤᱯᱛᱷ ᱥᱤᱰᱩᱞ ᱮᱠᱡᱤᱥᱴᱚᱜᱼᱟ᱾ ᱢᱮᱱᱠᱷᱟᱱ ᱱᱤᱛᱚᱜ 13ᱴᱤ ᱰᱤᱥᱴᱨᱤᱠᱴ ᱢᱮᱱᱟᱜᱼᱟ ᱯᱷᱤᱯᱛᱷ ᱥᱤᱰᱩᱞ ᱮᱨᱤᱭᱟ, ᱡᱟᱦᱟᱸ ᱨᱮ ᱯᱮᱥᱟ ᱠᱟᱹᱱᱩᱱ ᱞᱟᱹᱜᱩ ᱫᱚᱨᱠᱟᱨ, ᱢᱮᱱᱠᱷᱟᱱ ᱱᱚᱰᱮ ᱵᱟᱝ ᱞᱟᱹᱜᱩ ᱟᱠᱟᱱᱟ᱾ ᱥᱴᱤᱞ ᱱᱤᱛ ᱫᱷᱟᱹᱵᱤᱡ ᱡᱟᱦᱟᱸ ᱢᱟᱹᱡᱷᱤ ᱯᱟᱨᱜᱟᱱᱟᱭᱤᱡ ᱥᱤᱥᱴᱮᱢ ᱢᱮᱱᱟᱜᱼᱟ, ᱚᱱᱟ ᱫᱚ ᱯᱮᱥᱟ ᱠᱟᱹᱱᱩᱱ ᱵᱷᱩᱨᱤᱭᱟ ᱥᱚᱢᱤᱛᱤ ᱵᱮᱱᱟᱣ ᱞᱮᱱᱟ ᱯᱟᱨᱞᱟᱢᱮᱱᱴ ᱨᱮ, ᱟᱨ ᱯᱤ ᱮ ᱥᱟᱝᱢᱟᱭ ᱛᱟᱦᱮᱸ ᱠᱟᱱᱟ ᱥᱯᱤᱠᱟᱨ, ᱟᱨ ᱩᱱ ᱡᱚᱠᱷᱚᱱ ᱠᱟᱹᱱᱩᱱ ᱯᱟᱥ ᱮᱱᱟ 1996, the Panchayat Extension to the Scheduled Area Act 1996. PESA means Gram Sabha, Gram Sabha ᱢᱚᱛᱞᱚᱵ ᱴᱨᱟᱭᱵᱟᱞ ᱥᱮᱞᱯᱷ ᱨᱩᱞ, ᱱᱚᱣᱟ ᱫᱚ ᱵᱟᱝ ᱞᱟᱹᱜᱩ ᱞᱮᱱᱟ᱾ ᱞᱮᱠᱤᱱ ᱱᱚᱣᱟ ᱠᱚ ᱟᱹᱰᱤ ᱫᱩᱠ ᱠᱟᱛᱷᱟ ᱠᱟᱱᱟ ᱡᱮ ᱯᱷᱤᱯᱛᱷ ᱥᱤᱰᱩᱞ ᱯᱚᱯᱩᱞᱮᱥᱚᱱ ᱵᱚᱱ घटते हुए जाए, देश और दुनिया की आबादी निरंतर बढ़ रही है, लेकिन भारत देश के आदिवासियों की हालत यह है कि निरंतर इनकी जनसंख्या कम होते जा रहे हैं। और अंततोगत्वा कि फिफ्थ शेड्यूल खत्म होगा, 26% झारखंड में पॉपुलेशन क्या करेंगे? Out of 81 total seat, there is only 28 seat reserved for ST. ᱛᱟᱦᱞᱮ 50% ᱦᱚᱸ ᱟᱹᱫᱤᱵᱟᱹᱥᱤ ᱵᱟᱹᱱᱩᱜ ᱠᱚᱣᱟ ᱮᱥᱮᱢᱵᱞᱤ ᱨᱮ, ᱡᱷᱟᱲᱠᱷᱚᱸᱰ ᱨᱮ᱾ ᱮᱨᱤᱭᱟ ᱨᱮᱦᱚᱸ ᱠᱚ ᱠᱚᱢ ᱮᱱᱟ, ᱯᱚᱯᱩᱞᱮᱥᱚᱱ ᱵᱚᱱ ᱠᱚᱢ ᱮᱱᱟ᱾ ᱪᱮᱫ ᱦᱩᱭ ᱫᱟᱲᱮᱭᱟᱜᱼᱟ ᱱᱚᱣᱟ ᱥᱚᱝᱵᱤᱫᱷᱟᱱᱤᱠ ᱥᱮᱯᱷᱜᱟᱨᱰ, ᱪᱮᱫ ᱦᱩᱭ ᱫᱟᱲᱮᱭᱟᱜᱼᱟ ᱡᱷᱟᱲᱠᱷᱚᱸᱰ ᱨᱮᱭᱟᱜ? ᱟᱫᱚ ᱯᱟᱹᱦᱤᱞ ᱠᱟᱛᱷᱟ ᱫᱚ ᱡᱷᱟᱲᱠᱷᱚᱸᱰ ᱨᱮᱭᱟᱜ ᱠᱟᱱ᱾ ᱦᱳᱭ᱾ ᱧᱟᱢ ᱠᱮᱫᱟ᱾ ᱦᱮᱸ᱾ ᱡᱷᱟᱲᱠᱷᱚᱸᱰ ᱵᱚᱱ ᱧᱟᱢ ᱠᱮᱫᱟ ᱞᱟᱹᱲᱦᱟᱹᱭ ᱠᱟᱛᱮ ᱫᱚ ᱵᱟᱝ᱾ ᱞᱟᱹᱲᱦᱟᱹᱭ ᱠᱟᱱ ᱛᱟᱦᱮᱸ ᱠᱟᱱ ᱜᱮ, ᱢᱮᱱᱠᱷᱟᱱ not because of ᱟᱵᱚᱣᱟᱜ ᱠᱮᱢᱯᱮᱱ᱾ ᱮᱵᱷᱮᱱᱪᱩᱭᱟᱞᱤ ᱟᱵᱚ ᱫᱚ ᱢᱤᱫᱴᱮᱱ ᱜᱤᱯᱷᱴ ᱞᱮᱠᱟ ᱠᱚ ᱮᱢᱟᱜ ᱵᱚᱱᱟ᱾ ᱰᱤᱭᱩ ᱴᱩ ᱯᱚᱞᱤᱴᱤᱠᱟᱞ ᱮᱠᱥᱯᱤᱨᱤᱭᱮᱱᱥ ᱟᱠᱚᱣᱟᱜ ᱠᱟᱹᱢᱤ ᱢᱮᱱᱟᱜ ᱜᱮᱭᱟ᱾ किसी को गिराना था, हाँ, उनको गिराने के लिए बिहार को बांट। अच्छा। अब उसमें हम लोग को फायदा हो गया झारखंड। ᱟᱫᱚ ᱚᱱᱟ ᱢᱮᱱᱠᱷᱟᱱ ᱤᱧᱟᱹᱜ ᱟᱹᱵᱤᱱᱟᱜ ᱚᱵᱡᱟᱨᱵᱷᱮᱥᱚᱱ, ᱦᱮᱸ᱾ ᱚᱱᱟ ᱢᱟ ᱟᱹᱰᱤ ᱫᱤᱱ ᱠᱷᱚᱱ ᱵᱚᱱ ᱠᱮᱢᱯᱮᱱ ᱮᱫ ᱛᱟᱦᱮᱸᱫ, ᱢᱮᱱᱠᱷᱟᱱ ᱵᱚᱞᱮ ᱠᱮᱢᱯᱮᱱ ᱪᱷᱟᱰᱟ ᱠᱟᱛᱮ ᱱᱚᱣᱟ ᱫᱚ ᱢᱤᱫᱴᱮᱱ ᱯᱚᱞᱤᱴᱤᱠᱟᱞ ᱮᱠᱥᱯᱤᱨᱤᱭᱮᱱᱥ ᱠᱟᱱᱟ᱾ ᱴᱷᱤᱠ ᱜᱮ, ᱟᱹᱰᱤ ᱢᱚᱡᱽ ᱠᱟᱛᱷᱟ, ᱡᱟᱦᱟᱸ ᱞᱮᱠᱟ ᱛᱮᱵᱚᱱ ᱧᱟᱢ ᱠᱮᱫᱟ, ᱢᱮᱱᱠᱷᱟᱱ ᱚᱱᱟ ᱨᱮᱭᱟᱜ ᱞᱤᱰᱟᱨᱥᱤᱯ, ᱥᱤᱫᱩ ᱥᱟᱦᱮᱵ ᱦᱚᱸᱧ ᱢᱮᱛᱟᱭ ᱠᱟᱱ ᱛᱟᱦᱮᱸᱫ, ᱜᱩᱨᱩᱡᱤ ᱦᱚᱸᱧ ᱢᱮᱛᱟᱭ ᱠᱟᱱ ᱛᱟᱦᱮᱸᱫ, ᱜᱩᱨᱩᱡᱤ, ᱟᱨ ᱤᱧ ᱫᱚᱧ ᱫᱟᱫᱟᱣ ᱜᱮ ᱠᱤ ᱡᱷᱟᱲᱠᱷᱚᱸᱰ ᱵᱚᱱ ᱧᱟᱢ ᱠᱮᱫ, ᱩᱱᱟᱹᱜ ᱫᱤᱱ ᱠᱷᱚᱱ ᱵᱚᱱ ᱠᱩᱨᱩᱢᱩᱴᱩᱭᱮᱫ ᱛᱟᱦᱮᱸᱫ, ᱢᱮᱱᱠᱷᱟᱱ ᱚᱱᱟ ᱪᱟᱞᱟᱣ ᱵᱟᱲᱟ ᱞᱟᱹᱜᱤᱫ ᱫᱚ ᱦᱚᱲ ᱵᱟᱵᱚᱱ ᱵᱟᱲᱟᱣ ᱞᱮᱱ ᱠᱚᱣᱟ᱾ ᱟᱫᱚ ᱵᱟᱵᱚᱱ ᱢᱟᱱᱟᱣ ᱞᱮᱱᱠᱷᱟᱱ ᱫᱚ ᱠᱚᱢ ᱥᱮ ᱠᱚᱢ ᱤᱱᱰᱤᱭᱟ ᱨᱮ ᱟᱹᱰᱤ ᱰᱷᱮᱨ ᱟᱹᱫᱤᱵᱟᱹᱥᱤ ᱢᱮᱱᱟᱜ ᱠᱚᱣᱟ᱾ ᱥᱟᱨ, ᱪᱮᱫᱟᱜ ᱵᱟᱢ ᱱᱮᱣᱛᱟᱭᱮᱫ ᱠᱚᱣᱟ? ᱟᱫᱚ ᱚᱱᱟ ᱵᱷᱟᱵᱽᱱᱟ ᱠᱟᱛᱮ ᱩᱱᱟᱹᱜ ᱯᱚᱞᱤᱴᱤᱥᱤᱭᱟᱱ ᱦᱩᱭ ᱠᱟᱛᱮ ᱦᱚᱸ ᱩᱱᱟᱹᱜ ᱥᱳᱪ ᱵᱤᱪᱟᱨ ᱫᱚ ᱵᱟᱹᱱᱩᱜ ᱛᱟᱵᱚᱱᱟ, ᱥᱮ ᱢᱮᱱᱟᱜ ᱨᱮᱦᱚᱸ ᱪᱟᱨᱪᱟ ᱫᱷᱟᱨᱟ ᱢᱟ ᱮᱴᱟᱜ ᱠᱟᱱ ᱜᱮᱭᱟ᱾ 90% ᱵᱤᱭᱩᱨᱳᱠᱨᱮᱴᱥ ᱵᱤᱦᱟᱨ ᱨᱮᱱ ᱠᱚ ᱠᱟᱹᱢᱤ ᱠᱟᱱᱟ ᱱᱤᱛᱚᱜ ᱡᱷᱟᱲᱠᱷᱚᱸᱰ᱾ ᱦᱮᱸ᱾ 90%᱾ ᱮᱱᱠᱷᱟᱱ ᱚᱱᱟ ᱜᱮ ᱵᱟᱝ, ᱩᱱᱠᱩ ᱫᱚ ᱚᱯᱥᱚᱱ ᱵᱟᱝ ᱛᱟᱦᱮᱸ ᱠᱟᱱᱟ, ᱪᱟᱞᱟᱜ ᱯᱮ᱾ ᱩᱱᱠᱩ ᱱᱟᱦᱤ ᱜᱟᱭᱟ, ᱟᱨ ᱯᱩᱨᱟᱹ ᱟᱯᱮ ᱜᱟᱶ ᱣᱟᱞᱮ ᱠᱚ ᱵᱮᱱᱟᱣ ᱠᱮᱫᱟ᱾ ᱟᱫᱚ ᱚᱱᱟ ᱫᱚ ᱢᱤᱫᱴᱮᱱ ᱢᱤᱥᱰ ᱚᱯᱚᱨᱪᱩᱱᱤᱴᱤ ᱠᱟᱱᱟ᱾ ᱟᱨ ᱱᱤᱛ ᱦᱚᱸ ᱵᱟᱵᱚᱱ ᱧᱮᱞ ᱧᱟᱢ ᱮᱫᱟ, ᱧᱮᱞ ᱧᱟᱢ ᱠᱟᱛᱮ ᱦᱚᱸ ᱵᱟᱵᱚᱱ ᱨᱚᱲ ᱫᱟᱲᱮᱭᱟᱜ ᱠᱟᱱᱟ᱾ ᱰᱟᱠᱛᱟᱨ ᱥᱟᱦᱮᱵ, 5 ᱥᱮᱨᱢᱟ ᱠᱷᱚᱱ ᱡᱟᱹᱥᱛᱤ, 6 ᱥᱮᱨᱢᱟᱭ ᱛᱟᱦᱮᱸᱭᱮᱱᱟ ᱢᱮᱰᱟᱢ ᱫᱨᱚᱯᱚᱫᱤ ᱢᱩᱨᱢᱩ, ᱱᱤᱛ ᱢᱟ ᱨᱟᱥᱴᱨᱚᱯᱚᱛᱤ ᱮᱱᱟᱭ᱾ ᱢᱮᱱᱠᱷᱟᱱ ᱡᱷᱟᱲᱠᱷᱚᱸᱰ ᱥᱴᱮᱴ ᱨᱤᱱ ᱜᱚᱵᱷᱚᱨᱱᱚᱨ ᱴᱨᱟᱭᱵᱮᱞ, ᱡᱷᱟᱲᱠᱷᱚᱸᱰ ᱥᱴᱮᱴ ᱨᱤᱱ ᱦᱮᱢᱚᱱᱛ ᱥᱚᱨᱮᱱ ᱵᱟᱹᱵᱩ, ᱱᱩᱭ ᱪᱤᱯ ᱢᱤᱱᱤᱥᱴᱟᱨ, ᱮᱱ ᱛᱩᱞᱩᱡ ᱢᱟᱱᱮ 22 ᱰᱤᱥᱮᱢᱵᱚᱨ 2003 ᱨᱮ Santali language become a eighth schedule ᱟᱠᱟᱱᱟ, ᱤᱱᱠᱞᱩᱰ ᱮᱱᱟ᱾ ᱢᱮᱱᱠᱷᱟᱱ ᱡᱚᱠᱷᱚᱱ ᱜᱮ ᱚᱱᱟ ᱤᱱᱰᱤᱭᱟᱱ ᱞᱮᱝᱜᱩᱭᱮᱡᱽ ᱨᱮ ᱚᱱᱟ ᱥᱤᱨᱤᱭᱟᱞ ᱱᱚᱢᱵᱚᱨ 22 ᱨᱮ, ᱢᱟᱱᱮ Indian language being a Indian language, tribal language ᱢᱚᱛᱞᱚᱵ ᱥᱟᱱᱛᱷᱟᱞᱤ ᱞᱮᱝᱜᱩᱭᱮᱡᱽ, ᱱᱤᱛ ᱫᱷᱟᱹᱵᱤᱡ ᱥᱟᱱᱛᱷᱟᱞ ᱮᱠᱟᱰᱮᱢᱤ, ᱥᱟᱱᱛᱷᱟᱞᱤ ᱮᱠᱟᱰᱮᱢᱤ ᱵᱟᱝ ᱵᱮᱱᱟᱣ ᱟᱠᱟᱱᱟ᱾ ᱱᱤᱛ ᱫᱷᱟᱹᱵᱤᱡ KG to PG ᱚᱠᱟ ᱨᱮᱦᱚᱸ ᱡᱷᱟᱲᱠᱷᱚᱸᱰ ᱨᱮ ᱵᱟᱝ ᱤᱢᱯᱞᱤᱢᱮᱱᱴ ᱟᱠᱟᱱᱟ᱾ ᱞᱮᱠᱤᱱ ᱪᱮᱫ ᱵᱚ ᱪᱤᱠᱟᱹᱭᱟ ᱱᱚᱣᱟ ᱠᱚᱫᱚ ᱢᱟᱥᱮ? ᱟᱫᱚ ᱚᱱᱟ ᱠᱟᱛᱮ ᱜᱮ ᱡᱮᱞᱮᱠᱟ ᱮᱴᱞᱤᱥᱴ ᱢᱤᱫᱴᱮᱱ ᱥᱤᱢᱯᱚᱞ ᱠᱟᱛᱷᱟ ᱵᱚ ᱫᱟᱲᱮ ᱠᱮᱭᱟ, ᱵᱚᱞᱮ ᱯᱨᱟᱭᱢᱟᱨᱤ ᱥᱠᱩᱞ ᱨᱮ ᱡᱟᱦᱟᱸ ᱡᱟᱛᱮ ᱟᱹᱫᱤᱵᱟᱹᱥᱤ ᱞᱳᱠ ᱦᱮᱸ, ᱚᱱᱟ ᱫᱚ ᱠᱚᱢ ᱥᱮ ᱠᱚᱢ ᱯᱟᱲᱦᱟᱣ ᱨᱮᱭᱟᱜ ᱢᱤᱰᱤᱭᱟᱢ ᱫᱚ ᱟᱯᱱᱟ ᱵᱷᱟᱥᱟ ᱛᱮ, ᱢᱟᱫᱟᱨ ᱴᱟᱝ ᱦᱩᱭᱩᱜ᱾ ᱪᱮᱫᱟᱜ ᱡᱮ ᱚᱠᱟ ᱱᱤᱛᱚᱜ ᱥᱤᱥᱴᱮᱢ ᱢᱮᱱᱟᱜᱼᱟ ᱮᱰᱩᱠᱮᱥᱚᱱ, ᱚᱱᱟ ᱟᱵᱚ ᱞᱟᱹᱜᱤᱫ ᱫᱚ ᱵᱟᱝ ᱥᱩᱴᱮᱵᱚᱞ ᱟ᱾ ᱟᱝᱨᱮᱡᱤ ᱛᱮᱠᱚ ᱢᱮᱛᱟᱜᱼᱟ it is elite system ᱠᱟᱱᱟ, ᱟᱵᱚ ᱞᱟᱹᱜᱤᱫ ᱫᱚ ᱵᱟᱝ ᱠᱟᱱᱟ ᱢᱚᱡᱟ, ᱚᱱᱟ ᱤᱭᱟᱹᱛᱮ ᱰᱨᱚᱯ ᱟᱣᱩᱴ ᱦᱩᱭᱩᱜ ᱠᱟᱱᱟ᱾ ᱟᱫᱚ ᱵᱮᱥᱤᱠᱟᱞᱤ ᱤᱱᱟᱹ ᱫᱚᱠᱚ ᱫᱟᱲᱮ ᱠᱮ ᱜᱮᱭᱟ ᱥᱚᱨᱠᱟᱨ ᱦᱚᱸ, ᱵᱚᱞᱮ ᱠᱚᱢ ᱥᱮ ᱯᱨᱟᱭᱢᱟᱨᱤ ᱥᱠᱩᱞ ᱢᱮ ᱡᱟᱦᱟᱸ ᱥᱴᱩᱰᱮᱱᱴ ᱞᱳᱜ ᱢᱳᱨ ᱫᱮᱱ ᱤᱛᱱᱟ ᱯᱟᱨᱥᱮᱱᱴ ᱦᱮ ᱩᱥᱠᱳ ᱢᱟᱫᱟᱨ ᱴᱟᱝ᱾ ᱟᱫᱚ ᱚᱱᱟ ᱛᱮ ᱚᱠᱚᱭ ᱨᱚᱲᱟ? ᱟᱯᱮ ᱞᱮᱠᱟᱱ ᱦᱚᱲ ᱨᱚᱲ ᱞᱮᱠᱟᱱ᱾ करना कि कम से कम जहाँ पर इतना परसेंट आदिवासी है, उनको अपना भाषा। ᱟᱵᱚ ᱫᱚ ᱟᱹᱰᱤ ᱞᱟᱠᱤ, ᱯᱷᱚᱨᱪᱩᱱᱮᱴ ᱜᱮᱭᱟ ᱵᱚᱱ, ᱚᱠᱟ ᱱᱤᱛ ᱦᱟᱹᱵᱤᱡ ᱯᱟᱥᱮ ᱵᱟᱵᱚᱱ ᱵᱩᱡᱷᱟᱹᱣ ᱠᱟᱱ ᱠᱟᱛᱷᱟ᱾ We are trilingual from birth, ᱡᱟᱱᱟᱢ ᱠᱷᱚᱱ᱾ विदिन फोर वॉल्स अपना मदर टंग बोलिए। हाँ। उसके बाहर खेलिए कूदिए तो रीजनल लैंग्वेज। और इसके बाद स्कूल कॉलेज जाए तो अंग्रेजी। ᱚᱱᱟ ᱫᱚ ᱟᱹᱰᱤ ᱠᱚᱢ ᱡᱟᱹᱛ ᱚᱱᱠᱟᱱ ᱚᱯᱚᱨᱪᱩᱱᱤᱴᱤ ᱢᱮᱱᱟᱜ ᱛᱟᱠᱚᱣᱟ᱾ ᱟᱫᱚ ᱟᱵᱚ ᱢᱟ ᱦᱮᱱᱰᱤᱠᱮᱯ ᱵᱚᱱ ᱠᱟᱱᱟ ᱚᱞᱚᱜ ᱯᱟᱲᱦᱟᱣ᱾ ᱤᱧ ᱦᱚᱧ ᱜᱟᱹᱞᱛᱤ ᱟᱠᱟᱫᱮᱭᱟ᱾ बहुत लोग गलती पढ़ने लिखने के बाद कि कैसे तीन ठो भाषा सीखे। ᱟᱫᱚ ᱱᱚᱣᱟ ᱫᱚ ᱟᱹᱰᱤ ᱞᱮᱴ ᱵᱚᱱ ᱵᱩᱡᱷᱟᱹᱣᱟ, ᱵᱚᱞᱛᱮ ᱛᱤᱨᱞᱟᱹ ᱠᱟ ᱥᱚᱵᱷᱟᱥᱟ, बहुत सा भाषा सीखे। ᱟᱫᱚ ᱱᱚᱣᱟ ᱫᱚ is called missed opportunity ᱢᱮᱛᱟᱜᱼᱟ᱾ ᱰᱟᱠᱛᱟᱨ ᱨᱟᱢᱫᱮᱭᱟᱞ ᱢᱩᱱᱰᱟ ᱱᱤᱛ ᱵᱟᱹᱱᱩᱜ ᱟᱠᱟᱫᱮᱭᱟ᱾ ᱰᱟᱠᱛᱟᱨ ᱫᱷᱚᱱᱤ ᱥᱚᱨᱮᱱ ᱱᱤᱛ ᱢᱮᱱᱟᱜ ᱟᱠᱟᱫᱮᱭᱟ᱾ ᱮᱵᱚᱝ ᱪᱤᱯ ᱟᱨᱠᱤᱴᱮᱠᱴ ᱚᱯᱷ ᱤᱱᱰᱤᱭᱟ ᱱᱤᱛᱭᱟᱱᱚᱱᱫᱚ ᱦᱮᱢᱵᱨᱚᱢ ᱢᱮᱱᱟᱜ ᱟᱠᱟᱫᱮᱭᱟ᱾ ᱥᱟᱱᱛᱟᱞ ᱨᱮ ᱡᱟᱦᱟᱸᱭ ᱟᱭᱰᱚᱞ ᱢᱮᱱᱟᱜ ᱠᱚᱣᱟ ᱱᱤᱛ ᱫᱷᱟᱹᱵᱤᱡ, ᱱᱤᱛᱭᱟᱱᱚᱱᱫᱚ ᱢᱤᱫᱴᱮᱱ ᱢᱮᱱᱟᱭᱟ ᱤᱱᱴᱟᱨᱱᱮᱥᱱᱟᱞ ᱞᱮᱵᱮᱞ ᱨᱮ, ᱰᱟᱠᱛᱟᱨ ᱫᱷᱚᱱᱤ ᱥᱚᱨᱮᱱ ᱱᱤᱛ ᱦᱚᱸ ᱵᱮᱥ ᱢᱮᱬᱦᱮᱫ ᱛᱤ ᱢᱮᱬᱦᱮᱫ ᱨᱮᱭᱟᱜ ᱠᱮᱴᱮᱡ ᱢᱮᱱᱟᱭᱟ᱾ ᱪᱟᱸᱫᱚ ᱵᱚᱸᱜᱟ ᱤᱥᱣᱚᱨ ᱴᱷᱮᱱ ᱠᱨᱤᱯᱟ ᱱᱚᱣᱟ ᱵᱚᱱ ᱟᱥᱤᱥᱚᱜ ᱠᱟᱱᱟ, 100 ᱤᱭᱟᱨᱥ ᱯᱩᱨᱟᱹᱣ ᱢᱮ ᱟᱢ᱾ ᱮᱵᱚᱝ ᱟᱥᱟᱢ ᱨᱮ ᱢᱤᱫᱴᱮᱡ ᱜᱮ ᱢᱮᱱᱟᱭᱟ, ᱩᱱᱤ ᱢᱮᱱᱟᱭᱟ ᱯᱨᱤᱛᱷᱤᱵᱤ ᱢᱟᱹᱡᱷᱤ᱾ ᱳᱭᱮᱥᱴ ᱵᱮᱝᱜᱚᱞ ᱨᱮ ᱢᱮᱱᱟᱭᱟ ᱱᱤᱛᱭᱟᱱᱚᱱᱫᱚ ᱦᱮᱢᱵᱨᱚᱢ᱾ ᱟᱨ ᱩᱲᱤᱥᱥᱟ ᱨᱮ ᱢᱮᱱᱟᱭᱟ ᱰᱟᱠᱛᱟᱨ ᱩᱫᱚᱭ ᱢᱟᱹᱡᱷᱤ, ᱥᱤᱵᱩ ᱥᱚᱨᱮᱱ ᱵᱟᱞᱟ ᱠᱚᱲᱟ᱾ ᱟᱢ ᱢᱟ ᱮᱠᱫᱚᱢ ᱜᱞᱳᱵᱟᱞ ᱨᱮᱱ ᱢᱤᱫᱴᱮᱱ ᱟᱭᱠᱚᱱ ᱠᱟᱱ ᱛᱟᱵᱚᱱᱟᱢ᱾ ᱢᱮᱱᱠᱷᱟᱱ ᱤᱧ ᱱᱚᱣᱟᱧ ᱩᱭᱦᱟᱹᱨ ᱮᱫᱟ, there is a provision in our Indian Constitution, Article 350A, the medium of instruction should be mother tongue primary level. ᱢᱮᱱᱟᱜᱼᱟ᱾ ᱟᱫᱚ लिखा हुआ चीज को ᱢᱮᱱᱟᱜᱼᱟ, ᱥᱚᱝᱵᱤᱫᱷᱟᱱ ᱨᱮ ᱢᱮᱱᱟᱜᱼᱟ᱾ ᱮᱱᱠᱷᱟᱱ ᱚᱱᱟ ᱵᱟᱝ ᱵᱚᱱ ᱤᱢᱯᱞᱤᱢᱮᱱᱴ ᱦᱚᱪᱚ ᱫᱟᱲᱮᱭᱟᱜ ᱠᱟᱱᱟ, ᱮᱲᱮ ᱦᱚᱪᱚᱜ ᱠᱟᱱᱟ ᱵᱚᱱ᱾ ᱟᱵᱚ ᱪᱮᱫ ᱵᱟᱵᱚ ᱵᱩᱡᱷᱟᱹᱣ? ᱵᱮᱝᱜᱚᱞᱤ, ᱤᱧ ᱫᱮᱥ ᱵᱤᱫᱮᱥ ᱨᱮ ᱢᱮᱱᱟᱜ ᱠᱚᱣᱟ, ᱨᱚᱵᱤᱱᱫᱨᱚᱱᱟᱛᱷ ᱴᱮᱜᱚᱨ ᱠᱷᱚᱱ ᱮᱦᱚᱵ ᱠᱟᱛᱮ ᱱᱮᱛᱟᱡᱤ ᱥᱩᱵᱷᱟᱥ ᱪᱚᱱᱫᱨᱚ, ᱵᱟᱝᱞᱟ ᱦᱚᱸ ᱢᱮᱱᱟᱜᱼᱟ ᱢᱟᱛᱨᱤ ᱵᱷᱟᱥᱟ, ᱤᱝᱞᱤᱥ ᱦᱚᱸ ᱢᱮᱱᱟᱜ ᱛᱟᱠᱚᱣᱟ᱾ There is no Hindi, but Bengali and English ᱨᱟᱡᱽ ᱠᱮᱜᱼᱟ ᱠᱚ᱾ ᱩᱲᱤᱥᱥᱟ ᱨᱮ ᱩᱲᱤᱭᱟ, ᱤᱝᱞᱤᱥ ᱨᱟᱡᱽ ᱠᱮᱜᱼᱟ ᱠᱚ᱾ ᱜᱩᱡᱽᱨᱟᱴ ᱨᱮ ᱜᱩᱡᱽᱨᱟᱴᱤ ᱮᱱᱰ ᱤᱝᱞᱤᱥ, ᱦᱤᱱᱫᱤ ᱵᱟᱹᱱᱩᱜᱼᱟ᱾ ᱢᱮᱱᱠᱷᱟᱱ ᱡᱷᱟᱲᱠᱷᱚᱸᱰ ᱨᱟᱡᱽ ᱵᱮᱱᱟᱣ ᱠᱟᱛᱮ ᱱᱚᱰᱮ ᱫᱚ ᱢᱟᱱᱮ ᱢᱟᱫᱟᱨ ᱴᱟᱝ ᱠᱚ ᱵᱮᱱᱟᱣ ᱟᱠᱟᱫ ᱛᱟᱵᱚᱱᱟ, ᱯᱨᱟᱭᱢᱟᱨᱤ ᱮᱡᱩᱠᱮᱥᱚᱱ ᱜᱮ ᱵᱮᱥᱤᱠ᱾ ᱵᱮᱥᱤᱠ ᱦᱤᱱᱫᱤ ᱠᱚ ᱠᱚᱨᱟᱣ ᱠᱟᱫᱟ᱾ ᱟᱨ ᱱᱟ ᱚᱱᱛᱮ ᱱᱟ ᱵᱚ, ᱱᱚᱛᱮ ᱱᱟ ᱵᱚ, ᱵᱤᱪ ᱢᱟᱡᱷᱟᱨᱤ ᱨᱮ ᱟᱵᱚ ᱮᱠᱫᱚᱢ ᱵᱚ ᱦᱮᱱᱰᱤᱠᱮᱯ ᱠᱟᱜ ᱵᱚᱱᱟ ᱠᱚ ᱱᱚᱣᱟ ᱡᱤᱱᱤᱥ᱾ ᱟᱪᱪᱷᱟ, ᱢᱤᱫᱴᱮᱱ ᱟᱨ ᱵᱷᱟᱵᱽᱱᱟ ᱨᱮ ᱠᱟᱛᱷᱟ, ᱱᱩᱠᱩ ᱠᱚᱣᱟᱜ ᱢᱮᱱ ᱛᱮ ᱵᱟᱝᱜᱟᱞᱤ ᱜᱩᱡᱽᱨᱟᱴ ᱣᱟᱨᱞᱰ ᱢᱮ ᱡᱟᱦᱟᱸ ᱵᱷᱤ ᱡᱟᱛᱟ ᱦᱟᱭ, ᱟᱯᱱᱟ ᱢᱟᱫᱟᱨ ᱴᱟᱝ ᱤᱱᱯᱚᱨᱴᱮᱱᱴ ᱦᱟᱭ᱾ ᱪᱟᱦᱮ ᱭᱩᱨᱳᱯ ᱢᱮ ᱡᱟᱭᱮ, ᱡᱟᱦᱟᱸ ᱵᱷᱤ᱾ और हम लोग जो बोका आदमी है, गांव से बाजार में आए तो first thing we do is to forget our language. ᱵᱷᱟᱵᱽᱱᱟ ᱨᱮᱭᱟᱜ ᱠᱟᱛᱷᱟ᱾ ᱱᱚᱣᱟ ᱮᱠᱟᱞ ᱥᱟᱹᱨᱤ ᱠᱟᱛᱷᱟ᱾ ᱵᱷᱟᱵᱽᱱᱟ ᱨᱮᱭᱟᱜ ᱠᱟᱛᱷᱟ ᱟᱨ ᱞᱟᱡᱟᱣ ᱨᱮᱭᱟᱜ ᱠᱟᱛᱷᱟ᱾ ᱟᱫᱚ ᱱᱚᱜᱼᱚ ᱱᱚᱣᱟ ᱠᱚᱫᱚ ᱪᱮᱫᱟᱜ ᱵᱟᱯᱮ ᱧᱮᱞ ᱧᱟᱢ ᱫᱟ ᱥᱮ ᱧᱮᱞ ᱵᱟᱲᱟ ᱠᱟᱛᱮ ᱦᱚᱸ ᱞᱟᱹᱭ ᱯᱮ, ᱨᱚᱲ ᱯᱮ᱾ ये मदर टंग है, वही चीज है जी, जिसको आपको कोई आपसे छीन नहीं सकता है। कहीं भी जाइए, और आइडेंटिटी वही होता है। ᱟᱨ ᱡᱮᱞᱮᱠᱟ ᱚᱱᱟ ᱪᱷᱟᱰᱟ ᱠᱟᱛᱮ ᱢᱤᱫ ᱵᱟᱨᱭᱟ ᱦᱚᱲ ᱞᱮᱠᱷᱟ ᱞᱟᱹᱭ ᱠᱮᱫ ᱞᱮᱭᱟ, ᱟᱫᱷᱟ ᱦᱚᱲ ᱫᱚᱠᱚ ᱠᱩᱨᱩᱢᱩᱴᱩᱭᱟ, ᱟᱫᱷᱟ ᱦᱚᱲ ᱫᱚ ᱵᱟᱝ᱾ ᱟᱵᱚ ᱫᱚ ᱱᱤᱛ ᱫᱚ ᱢᱤᱫ ᱵᱟᱨᱭᱟ ᱠᱚ ᱞᱮᱠᱷᱟ ᱦᱚᱲ ᱢᱮᱱᱟᱜᱼᱟ, we have to promote ourselves and with that our society. ᱟᱫᱚ ᱱᱚᱣᱟ ᱠᱟᱹᱢᱤ ᱞᱟᱹᱜᱤᱫ ᱛᱮ ᱚᱱᱟ ᱠᱚᱫᱚ ᱟᱯᱮ ᱱᱚᱰᱮ ᱛᱟᱦᱮᱱ ᱦᱚᱲ ᱯᱮ ᱦᱩᱫᱤᱥ ᱧᱟᱢ ᱠᱟᱜᱼᱟ᱾ ᱤᱧ ᱫᱚ अपना भी प्रमोट करते हैं, समाज को भी प्रमोट करते हैं, प्राउडली जहाँ भी मौका मिलता है। ᱡᱮᱞᱮᱠᱟ ᱥᱟᱣᱩᱛᱷ ᱟᱢᱮᱨᱤᱠᱟᱧ ᱪᱟᱞᱟᱣ ᱞᱮᱱᱟ ᱢᱤᱫᱴᱮᱡ ᱠᱚᱱᱯᱷᱟᱨᱮᱱᱥ ᱨᱮ 5 ᱵᱚᱪᱷᱚᱨ ᱞᱟᱦᱟ᱾ तो कोई मिलता आदमी है, "सर, आप तो पुराने हैं, आप भी कुछ बोलिए।" ᱡᱟᱦᱟᱸᱧ ᱜᱚᱫ ᱠᱮᱫᱟ᱾ ᱟᱫᱚ ᱪᱮᱫ ᱤᱧ ᱨᱚᱲ ᱠᱮᱫᱟ ᱚᱸᱰᱮ ᱫᱚ, ᱥᱟᱵᱡᱮᱠᱴ ᱫᱚ indigenous medicine and food. ᱟᱪᱪᱷᱟ᱾ ᱱᱚᱣᱟ ᱯᱷᱩᱰ ᱥᱟᱞᱟ किसी को कोई इंटरेस्ट नहीं। अपना बोल दिए। बाद में बहुत पसंद किया तो छाप दिया पेपर में। वाह। ᱟᱫᱚ ᱚᱱᱠᱟ ᱠᱩᱨᱩᱢᱩᱴᱩ ᱞᱮ᱾ ᱟᱪᱪᱷᱟ, ᱦᱚᱞᱟ ᱢᱟᱦᱫᱮᱨ ᱜᱚᱵᱷᱚᱨᱱᱚᱨ ᱴᱷᱮᱡ ᱦᱚᱞᱟ ᱧᱟᱯᱟᱢ ᱟᱹᱰᱤ ᱢᱟᱱ ᱢᱚᱨᱡᱟᱫᱟ ᱮᱢᱟ ᱫᱤᱧᱟ᱾ ᱟᱨ ᱞᱟᱥᱴ ᱨᱮ ᱠᱩᱞᱤ ᱠᱤᱫᱤᱧᱟ, "कितना उम्र है आपका?" ᱵᱟᱹᱧ ᱟᱸᱡᱚᱢ ᱫᱟᱲᱮᱭᱟᱫᱟ᱾ ᱟᱪᱪᱷᱟ᱾ हम आपका कुछ बोलते जा रहे थे, तो डीसी ने उम्र बताइए। ᱟᱪᱪᱷᱟ᱾ ᱟᱫᱚᱧ ᱢᱮᱛᱟᱭᱟ, "88।" वो भी क्वालिफिकेशन हो गया। इस उम्र में भी देखिए आदमी इतना एक्टिव है, कर रहा है, एक्टिविटी है, सब कुछ है। क्रिएटिविटी है। ᱯᱷᱟᱭᱫᱟ, ᱚᱱᱮ ᱚᱱᱠᱟ ᱥᱚᱢᱚᱭ ᱧᱮᱞ ᱠᱟᱛᱮ, ᱚᱯᱚᱨᱪᱩᱱᱤᱴᱤ ᱧᱮᱞ ᱠᱟᱛᱮ, ᱞᱟᱹᱞᱟᱹᱭ ᱠᱟᱛᱮ, ᱟᱢᱟᱜ ᱯᱨᱚᱢᱳᱴ ᱢᱮ, ᱥᱚᱢᱟᱡᱟᱜ ᱯᱨᱚᱢᱳᱴ ᱢᱮ᱾ ᱡᱚᱦᱟᱨᱤᱧ ᱢᱮᱛᱟ ᱫᱮᱭᱟ, सीखिए, उनको बोले कि आप भी जहाँ आए वहाँ सीखिए थोड़ा सा। ᱟᱫᱚ ᱰᱟᱠᱛᱟᱨ ᱥᱟᱦᱮᱵᱽ, ᱤᱧ ᱢᱮᱢᱮᱱ ᱠᱟᱱᱟ ᱡᱮ ᱤᱧ ᱪᱟᱞᱟᱣ ᱨᱮᱭᱟᱜ ᱢᱚᱠᱟᱧ ᱧᱟᱢ ᱠᱮᱫᱟ ᱤᱭᱟᱹᱨᱮ, ᱱᱚᱣᱟ ᱪᱮᱫ ᱠᱚ ᱢᱮᱱᱟ, ᱟᱞᱤᱜᱚᱲ ᱢᱩᱥᱞᱤᱢ university. 100 years before, Muslim, not Urdu university, not language, Urdu not. ᱦᱮᱸ, ᱢᱩᱥᱞᱤᱢ ᱤᱭᱩᱱᱤᱵᱷᱟᱨᱥᱤᱴᱤ, ᱠᱚᱢᱩᱱᱤᱴᱤ᱾ ᱤᱱᱟᱹ ᱯᱚᱨᱮᱧ ᱪᱟᱞᱟᱣᱮᱱᱟ ᱱᱚᱣᱟ ᱤᱭᱟᱹ ᱵᱟᱱᱟᱨᱚᱥ ᱤᱭᱩᱱᱤᱵᱷᱟᱨᱥᱤᱴᱤ, ᱦᱤᱱᱫᱩ university, not Hindi, not language, community, Hindu. ᱚᱱᱟᱛᱮ ᱤᱧ ᱨᱤᱠᱟᱹ ᱠᱮᱫᱟ ᱡᱮ ᱡᱩᱫᱤ ᱵᱟᱱᱟᱨᱚᱥ ᱨᱮ ᱦᱤᱱᱫᱩ ᱤᱭᱩᱱᱤᱵᱷᱟᱨᱥᱤᱴᱤ ᱦᱩᱭ ᱫᱟᱲᱮᱭᱟᱜᱼᱟ ᱟᱨ ᱟᱞᱤᱜᱚᱲ ᱨᱮ ᱢᱩᱥᱞᱤᱢ university, then why not Santhal university? ᱟᱫᱚ ᱱᱚᱣᱟ ᱦᱟᱨᱟ ᱵᱩᱨᱩ ᱞᱟᱹᱜᱤᱫ ᱛᱮ ᱤᱧ ᱫᱚ ᱱᱤᱛ ᱦᱚᱧ ᱠᱩᱨᱩᱢᱩᱴᱩᱭᱟ, ᱞᱟᱥᱴ ᱡᱤᱵᱚᱱ ᱫᱷᱟᱹᱵᱤᱡ ᱟᱢ ᱦᱚᱸᱢ ᱡᱩᱲᱟᱹᱣ ᱟᱠᱟᱱ ᱜᱮᱭᱟ᱾ ᱟᱨ ᱱᱤᱛᱚᱝ ᱱᱚᱣᱟ ᱮᱠᱴ ᱯᱟᱥ ᱞᱮᱱ ᱠᱷᱟᱡ ᱜᱮ ᱱᱚᱣᱟ ᱯᱨᱟᱭᱵᱷᱮᱴ ᱯᱟᱵᱽᱞᱤᱠ ᱯᱟᱨᱴᱱᱟᱨᱥᱤᱯ, PPP model, ᱱᱚᱣᱟ ᱵᱚ ᱵᱮᱱᱟᱣ, KG to PG, Santali language, English ᱛᱟᱦᱮᱱᱟ, ᱤᱱᱴᱟᱨᱱᱮᱥᱱᱟᱞ ᱛᱟᱦᱮᱱᱟ, ᱨᱮᱥᱤᱰᱮᱱᱥᱤᱭᱟᱞ᱾ ᱟᱫᱚ ᱱᱚᱣᱟ ᱵᱟᱠᱷᱨᱟ ᱜᱮ ᱢᱤᱫᱴᱟᱝ ᱫᱤᱥ ᱦᱩᱫᱤᱥ ᱪᱮᱫ ᱞᱮᱠᱟ ᱨᱮᱵᱚ ᱦᱟᱨᱟ ᱵᱩᱨᱩᱭᱟ, ᱱᱤᱛ ᱫᱷᱟᱹᱵᱤᱡ ᱯᱮᱱᱰᱤᱝ ᱢᱮᱱᱟᱜᱼᱟ᱾ ᱱᱩᱭ ᱦᱮᱢᱚᱱᱛ ᱥᱚᱨᱮᱱ ᱥᱚᱨᱠᱟᱨ ᱴᱷᱮᱡ, ᱢᱟᱱᱮ 25 ᱠᱷᱚᱱ 30 ᱡᱟᱦᱟᱸ ᱤᱭᱟᱹ ᱠᱟᱱᱟ, ᱯᱨᱟᱭᱵᱷᱮᱴ ᱤᱭᱩᱱᱤᱵᱷᱟᱨᱥᱤᱴᱤ, ᱵᱚᱞᱮ ᱚᱱᱟ ᱠᱚᱫᱚ ᱮᱠᱴ ᱮ ᱯᱟᱥ ᱠᱮᱜᱼᱟ ᱵᱤᱫᱷᱟᱱ ᱥᱚᱵᱷᱟ ᱨᱮ᱾ ᱱᱤᱛ ᱦᱟᱞᱮ ᱨᱮ ᱱᱩᱭ ᱵᱮᱱᱟᱣ ᱠᱮᱫᱟᱭ ᱪᱮᱫ? ᱫᱩᱨᱜᱟ ᱥᱚᱨᱮᱱ ᱤᱭᱩᱱᱤᱵᱷᱟᱨᱥᱤᱴᱤ ᱵᱮᱱᱟᱣ ᱠᱮᱫᱟᱭ ᱫᱮᱣᱜᱷᱚᱨ ᱨᱮ᱾ ᱡᱟᱠ ᱜᱮ, ᱟᱡᱟᱜ ᱥᱚᱨᱠᱟᱨ ᱟᱡᱟᱜ ᱢᱚᱱᱢᱟᱱᱤ ᱜᱮᱭᱟᱱ ᱢᱮᱱᱟᱜᱼᱟ, ᱢᱮᱱᱠᱷᱟᱱ ᱢᱤᱫᱴᱟᱝ ᱠᱚᱢᱩᱱᱤᱴᱤ ᱵᱮᱥ ᱱᱚᱣᱟ ᱚᱞᱨᱮᱰᱤ ᱯᱮᱱᱰᱤᱝ ᱢᱮᱱᱟᱜᱼᱟ᱾ ᱱᱚᱣᱟ ᱨᱤᱠᱚᱢᱮᱱᱰ ᱡᱩᱛ ᱟᱠᱟᱱᱟ ᱡᱮ ᱱᱚᱣᱟ ᱫᱚ 20 ᱮᱠᱚᱨ ᱡᱟᱭᱜᱟ ᱢᱮᱱᱟᱜᱼᱟ, ᱯᱨᱚᱯᱳᱡᱽᱰ ᱮᱨᱤᱭᱟ, ᱱᱚᱣᱟ ᱨᱮᱭᱟᱜ ᱢᱮᱯ ᱠᱚ ᱵᱮᱱᱟᱣ ᱟᱠᱟᱱᱟ᱾ ᱟᱨ ᱱᱚᱣᱟ ᱢᱮᱯ ᱨᱮ ᱵᱮᱱᱟᱣ ᱟᱠᱟᱱᱟ ᱠᱚᱢ ᱥᱮ ᱠᱚᱢ ᱱᱚᱣᱟ ᱨᱮ 100 ᱮᱠᱚᱨ ᱡᱟᱭᱜᱟ ᱡᱚᱢᱤᱱ ᱱᱚᱣᱟ ᱮᱠᱚᱨ ᱨᱮᱭᱟᱜ ᱱᱤᱛᱚᱝ ᱱᱚᱣᱟ ᱨᱮᱭᱟᱜ ᱢᱮᱱᱟᱜᱼᱟ 100 ᱮᱠᱚᱨ᱾ ᱮᱱᱠᱷᱟᱱ ᱱᱩᱱ ᱢᱟᱨᱟᱝ ᱢᱤᱫᱴᱮᱱ ᱯᱨᱚᱡᱮᱠᱴ ᱟᱵᱚᱣᱟᱜ ᱢᱟᱱᱮ ᱯᱟᱵᱽᱞᱤᱠ ᱰᱳᱱᱮᱥᱚᱱ ᱛᱮᱫᱚ ᱵᱟᱭ ᱜᱟᱱᱚᱜᱼᱟ, ᱜᱚᱨᱢᱮᱱᱴᱟᱜ ᱥᱟᱯᱳᱨᱴ ᱮᱠᱫᱚᱢ ᱱᱤᱛᱟᱱ ᱫᱚᱨᱠᱟᱨ ᱠᱟᱱᱟ᱾ ᱡᱟᱹᱨᱩᱲ ᱜᱮᱭᱟ᱾ ᱟᱫᱚ ᱤᱧ ᱱᱚᱣᱟ ᱦᱟᱞᱮ ᱨᱮᱜᱮ ᱱᱟᱦᱟᱜ ᱤᱧ ᱜᱚᱵᱷᱚᱨᱱᱚᱨ ᱴᱷᱮᱱ ᱧᱟᱯᱟᱢ ᱤᱧ ᱨᱤᱠᱟᱹ ᱟᱠᱟᱫᱟ, ᱟᱨ ᱢᱮᱰᱟᱢ ᱦᱚᱸ ᱢᱮᱢᱳᱨᱮᱱᱰᱟᱢ ᱤᱧ ᱮᱢ ᱟᱠᱟᱫᱮᱭᱟ, ᱞᱮ ᱪᱟᱞᱟᱣ ᱟᱠᱟᱫᱮᱭᱟ ᱦᱟᱸᱰᱮ ᱫᱤᱞᱞᱤ ᱨᱮ, ᱡᱮ ᱟᱢ ᱱᱚᱣᱟ ᱨᱮᱭᱟᱜ ᱨᱮᱠᱚᱨᱰ᱾ ᱛᱚᱵᱮ ᱩᱱᱤ ᱢᱮᱰᱟᱢ ᱯᱟᱦᱴᱟ ᱠᱷᱚᱱᱟᱜ ᱠᱳᱱᱳ ᱨᱮᱥᱯᱚᱱᱥ ᱱᱤᱛ ᱦᱚᱸ ᱵᱟᱝ ᱧᱟᱢ ᱞᱮᱱᱟ᱾ ᱱᱚᱣᱟ ᱠᱚᱞᱮ ᱮᱢ ᱟᱠᱟᱫᱮᱭᱟ᱾ ᱡᱮ ᱟᱢᱮᱢ ᱛᱟᱦᱮᱸ ᱠᱟᱱᱟ ᱡᱷᱟᱲᱠᱷᱚᱸᱰ ᱨᱮ ᱜᱚᱵᱷᱚᱨᱱᱚᱨ, ᱩᱱ ᱫᱚ ᱟᱢ ᱞᱮ ᱤᱱᱵᱷᱟᱭᱤᱴ ᱞᱮᱫ ᱢᱮᱭᱟ ᱟᱨ ᱱᱚᱣᱟ ᱞᱮ ᱵᱮᱱᱟᱣ ᱟᱠᱟᱫᱟ᱾ ᱪᱮᱫ ᱞᱮᱠᱟᱨᱮ ᱱᱚᱣᱟ ᱢᱤᱫᱴᱟᱝ ᱴᱨᱟᱭᱵᱮᱞ ᱤᱭᱩᱱᱤᱵᱷᱟᱨᱥᱤᱴᱤ ᱵᱮᱱᱟᱜᱼᱟ? ᱟᱫᱚ ᱱᱚᱣᱟ ᱫᱚ tribal university, central tribal university ᱵᱮᱱᱟᱣ ᱨᱮᱭᱟᱜ ᱯᱨᱚᱯᱳᱡᱟᱞ ᱤᱧ ᱮᱢ ᱦᱚᱪᱚ ᱟᱠᱟᱫᱮᱭᱟ᱾ ᱵᱟᱝ, ᱟᱫᱚ ᱱᱤᱛ ᱦᱚᱸ is never too late. ᱦᱮᱸ᱾ ᱢᱮᱱᱠᱷᱟᱱ ᱢᱤᱫᱴᱮᱡ ᱥᱟᱵ ᱟᱠᱟᱫᱟ ᱵᱚᱱ, ᱚᱠᱚᱭ ᱢᱤᱫ ᱵᱟᱨᱭᱟ ᱦᱚᱲ ᱱᱚᱣᱟ ᱨᱮ ᱤᱱᱵᱷᱚᱞᱵᱷ ᱢᱮᱱᱟᱜ ᱵᱚᱱᱟ᱾ We just have to keep knocking the door. ᱦᱳᱭ, ᱦᱳᱭ᱾ ᱪᱮᱫ ᱞᱮᱠᱟ ᱡᱩᱫᱤᱧ ᱞᱟᱹᱭᱟᱢ ᱠᱟᱱᱟ, ᱞᱤᱯᱤ ᱨᱮᱭᱟᱜ ᱡᱷᱟᱜᱽᱲᱟ᱾ ᱦᱳᱭ, ᱦᱳᱭ᱾ लिपि मिशन वाला जो है, पढ़ाए सिखाए, जो भी किया, एक लिपि भी दिया। ᱦᱮᱸ, ᱨᱳᱢᱟᱱ ᱥᱠᱨᱤᱯᱴ᱾ ᱦᱮᱸ᱾ ᱦᱮᱸ᱾ ᱟᱪᱪᱷᱟ, ᱤᱱᱟᱹ ᱠᱟᱛᱮ ᱤᱱᱰᱤᱯᱮᱱᱰᱮᱱᱥ ᱦᱩᱭᱱᱟ ᱵᱚᱱ ᱛᱟᱲᱟ ᱜᱮᱭᱟ᱾ ᱛᱚ ᱤᱱᱰᱤᱭᱟ ᱜᱚᱵᱷᱚᱨᱱᱢᱮᱱᱴ ᱫᱚ ᱪᱮᱫ ᱪᱤᱠᱟ ᱠᱮᱫᱟ? ᱯᱷᱨᱤ ᱯᱷᱚᱨ ᱚᱞ और इम्प्लाइड प्रेशर डाल करके रीजनल ब्लॉक जहाँ जहाँ आप लोग हैं उसको, ᱵᱤᱦᱟᱨ ᱨᱮᱫᱚ ᱫᱮᱵᱽᱱᱟᱜᱚᱨᱤ, ᱵᱟᱝᱜᱟᱞ ᱨᱮᱫᱚ ᱵᱟᱝᱞᱟ, ᱩᱲᱤᱥᱥᱟ ᱨᱮ ᱩᱲᱤᱭᱟ᱾ ᱟᱨ after so many years, Pandit Raghunath Murmu ᱦᱮᱡ ᱮᱱᱟ᱾ ᱚᱞ ᱪᱤᱠᱤ ᱦᱮᱡ ᱮᱱᱟ᱾ ᱟᱨ ᱵᱷᱟᱭ, ᱱᱩᱠᱩ ᱦᱮᱡ ᱮᱱᱟ᱾ ᱟᱨ ᱱᱤᱛ ᱫᱚ who is winning? जो मेहनत करता है, दरवाजा खटखटाता है, वो उठते हैं। और आप कहिए कि चाय कॉफी पी के 10 आदमी या in the campus of the church होगा, उसमें तो वो उर्दू में गया तो उनको ही बोलते हैं कि खाली कॉफी, चाय और चर्च में भाषण देने से नहीं होगा। You have to go out और knock the door जहाँ it matters. ᱱᱩᱠᱩ ᱫᱚ ᱚᱱᱟ ᱠᱚ ᱚᱞ ᱞᱤᱯᱤ ᱚᱱᱟ ᱫᱚᱠᱚ ᱵᱩᱡᱷᱟᱹᱣ ᱴᱷᱤᱠ ᱠᱟᱫᱟ᱾ ᱟᱪᱪᱷᱟ᱾ And they are winning. In spite of जो भी आदमी बोले। आजकल ऑनलाइन में खोजिए, संथाल जात है, लिपि क्या है, तो बिल्कुल ᱚᱞ ᱪᱤᱠᱤ᱾ ᱟᱫᱚ ᱱᱚᱣᱟ ᱞᱟᱹᱜᱤᱫ ᱢᱤᱫᱴᱮᱱ ᱩᱱᱠᱩ ᱫᱚ ᱠᱚᱢ ᱥᱮ ᱠᱚᱢ ᱩᱲᱤᱥᱥᱟ ᱨᱮᱱ ᱥᱟᱱᱛᱟᱲ ᱫᱚ ᱟᱵᱚ ᱠᱷᱚᱡ ᱠᱚ ᱠᱚᱢ ᱜᱮᱭᱟ, ᱠᱚᱢ ᱜᱮ ᱚᱞᱚᱜ ᱯᱟᱲᱦᱟᱜ ᱢᱮᱱᱟᱜ ᱠᱚᱣᱟ᱾ ᱞᱮᱠᱤᱱ ᱛᱤᱱᱟᱹᱜ ᱢᱮᱱᱟᱜ ᱠᱚᱣᱟ, they are, I call them fanatics. ᱮᱠᱫᱚᱢ᱾ Fanatics. ᱦᱮᱸ᱾ And they are winning the race. ᱟᱫᱚ ᱚᱱᱟ ᱤᱭᱟᱹᱛᱮ ᱡᱟᱦᱟᱸᱴᱟᱜ ᱠᱟᱹᱢᱤ ᱜᱮ ᱱᱚᱜᱼᱚ ᱱᱚᱣᱟ ᱫᱚ ᱟᱞᱚᱯᱮ ᱵᱟᱹᱜᱤᱭᱟ ᱱᱤᱛ ᱦᱟᱹᱵᱤᱡ᱾ ᱟᱫᱚ ᱚᱱᱟ ᱫᱚ ᱚᱠᱛᱚ हफ्ते हफ्ते का लगे रहेगी, हर एक काम जो भी मौका मिले, डेलीगेट ले जाइए, ये कीजिए, वो कीजिए। ᱟᱫᱚ ᱚᱱᱟᱛᱮ ᱠᱩᱨᱩᱢᱩᱴᱩ ᱞᱮᱠᱷᱟᱡ eventually it will happen। कोई रीजन तो नहीं है, और ऐसी बात तो नहीं है कि यूनिवर्सिटी एक ही होना चाहिए, 10 भी होता है। ᱵᱤᱞᱠᱩᱞ, ᱵᱤᱞᱠᱩᱞ᱾ ᱟᱫᱚ ᱱᱚᱣᱟ ᱞᱟᱹᱜᱤᱫ ᱫᱚ ᱱᱤᱛ ᱦᱟᱹᱵᱤᱡ ᱯᱨᱚᱭᱟᱥ ᱞᱟᱜᱟᱣ ᱨᱮ ᱛᱟᱦᱮᱱ ᱛᱟᱵᱚᱱ ᱯᱮ᱾ ᱟᱨ ᱟᱹᱠᱷᱤᱨ ᱨᱮ ᱢᱤᱫᱴᱤᱡ ᱠᱟᱛᱷᱟᱧ ᱞᱟᱹᱭᱟᱢ ᱠᱟᱱᱟ, ᱤᱧᱟᱹᱜ ᱡᱮ ᱚᱵᱡᱟᱨᱵᱷᱮᱱᱴ ᱢᱮᱱᱟᱜᱼᱟ, ᱛᱤᱱᱟᱹᱜ ᱦᱚᱲ ᱚᱞᱚᱜ ᱯᱟᱲᱦᱟᱜ ᱵᱚᱱ ᱪᱟᱞᱟᱣ ᱠᱟᱱᱟ, ᱚᱞᱚᱜ ᱠᱟᱱ ᱵᱚᱱ, ᱢᱮᱱᱠᱷᱟᱱ ᱱᱤᱛ ᱦᱟᱹᱵᱤᱡ ᱟᱵᱚ ᱫᱚ ᱮᱠᱮᱱ ᱠᱤᱛᱟᱵᱤ ᱱᱚᱞᱮᱡᱽ ᱜᱮ ᱢᱮᱱᱟᱜ ᱛᱟᱵᱚᱱᱟ᱾ ᱚᱠᱟ ᱢᱮᱦᱱᱚᱛ ᱠᱟᱛᱮ ᱯᱟᱲᱦᱟᱜ ᱢᱮ, ᱰᱤᱜᱽᱨᱤ ᱧᱟᱢ ᱢᱮ, ᱞᱟᱹᱠᱛᱤ ᱢᱮᱱᱟᱜ ᱠᱷᱟᱱ ᱱᱚᱠᱨᱤ ᱨᱤᱡᱟᱨᱵᱷᱮᱥᱚᱱ ᱠᱟᱱᱟ, ᱢᱮᱱᱠᱷᱟᱱ ᱥᱳᱪ ᱵᱤᱪᱟᱨ ᱫᱤᱢᱟᱜᱽ ᱵᱟᱝ ᱵᱚᱫᱚᱞᱚᱜ ᱠᱟᱱᱟ᱾ ᱪᱚᱞᱚ, ᱪᱚᱞᱚ᱾ ᱟᱫᱚ ᱚᱱᱟ ᱫᱚ ᱵᱟᱦᱨᱮ ᱠᱷᱚᱱ ᱧᱟᱢᱚᱜᱼᱟ, go out of the isolation, ᱟᱨ ᱵᱟᱡᱟᱨ ᱢᱮ ᱡᱟᱭᱮ, ᱞᱳᱜᱚᱱ ᱥᱮ ᱢᱤᱞᱤᱭᱮ ᱛᱚᱵ ᱦᱳᱛᱟ ᱦᱟᱭ᱾ ᱪᱚᱞᱚ, ᱟᱹᱰᱤ ᱟᱹᱰᱤ ᱥᱟᱨᱦᱟᱣ ᱰᱟᱠᱛᱟᱨ ᱫᱷᱚᱱᱤ ᱥᱚᱨᱮᱱ, ᱢᱟ ᱮᱠᱫᱚᱢ ᱢᱮᱬᱦᱮᱫ ᱛᱤ ᱢᱮᱬᱦᱮᱫ ᱡᱟᱸᱜᱟ ᱛᱟᱦᱮᱱ ᱵᱤᱱ, 100 ᱤᱭᱟᱨᱥ ᱯᱩᱨᱟᱹᱣ ᱵᱤᱱ, ᱟᱨ ᱡᱟᱦᱟᱸ ᱟᱹᱵᱤᱱᱟᱜ ᱠᱩᱠᱢᱩ ᱠᱟᱱᱟ, ᱰᱨᱤᱢ, ᱱᱚᱣᱟ ᱥᱟᱠᱥᱮᱥᱚᱜ ᱞᱟᱹᱜᱤᱫ ᱡᱟᱦᱟᱸᱭ ᱭᱚᱝ ᱡᱮᱱᱟᱨᱮᱥᱚᱱ ᱠᱟᱱᱟ ᱠᱚ, ᱱᱩᱠᱩ ᱵᱩᱥᱴ ᱟᱯ ᱠᱚ ᱦᱩᱭᱩᱜᱼᱟ, ᱱᱩᱠᱩ ᱢᱳᱴᱤᱵᱷᱮᱴ ᱠᱚ ᱦᱩᱭᱩᱜᱼᱟ, ᱟᱨ ᱟᱜᱟᱢ ᱫᱤᱱ ᱨᱮᱫᱚ ᱟᱜᱟᱢ ᱨᱮᱭᱟᱜ ᱱᱟᱜᱟᱢ ᱫᱚ ᱡᱩᱣᱟᱹᱱ ᱠᱚᱨᱮ ᱠᱚ ᱚᱞᱟ ᱵᱚᱞᱮ, ᱱᱩᱠᱩ ᱜᱮ ᱚᱱᱚᱞᱤᱭᱟᱹ, ᱱᱩᱠᱩ ᱜᱮ ᱚᱱᱚᱲᱦᱤᱭᱟᱹ, ᱱᱩᱠᱩ ᱜᱮ ᱯᱷᱟᱭᱴᱟᱨ, ᱱᱩᱠᱩ ᱜᱮ ᱨᱟᱭᱴᱟᱨ᱾ ᱟᱢ ᱛᱤᱱ ᱫᱤᱱ ᱡᱤᱣᱤᱫ ᱢᱮᱱᱟᱢᱟ, ᱟᱭᱰᱚᱞ ᱢᱮᱱᱟᱢᱟ, ᱟᱢ ᱟᱭᱰᱚᱞ ᱛᱟᱦᱮᱱᱟᱢ, ᱟᱨ ᱢᱟᱨᱜᱽᱫᱚᱨᱥᱚᱱ ᱩᱫᱩᱜ ᱢᱮ᱾ ᱱᱚᱣᱟ ᱟᱢᱟᱜ ᱟᱥᱤᱨᱵᱟᱫᱽ, ᱱᱚᱣᱟ ᱟᱥᱟ ᱛᱮᱜᱮ ᱢᱟ᱾